ᱡᱟᱦᱟᱸᱭ ᱥᱟᱯᱲᱟᱣ ᱟᱠᱟᱫ, ᱡᱟᱦᱟᱸᱭ ᱠᱷᱟᱹᱛᱤᱨ ᱛᱮ ᱥᱟᱯᱲᱟᱣ ᱟᱠᱟᱱᱟ, ᱫᱷᱟᱹᱨᱛᱤᱯᱩᱨᱤ ᱧᱩᱛᱩᱢ ᱛᱮ ᱢᱮᱱᱮᱫ ᱜᱩᱨᱩᱪᱚᱨᱚᱱ ᱥᱚᱨᱮᱱ, ᱩᱱᱤᱜᱮ ᱯᱩᱭᱞᱩ ᱛᱮ ᱤᱧᱟᱹᱜ ᱢᱟᱱᱚᱛ ᱡᱚᱦᱟᱨᱤᱧ ᱪᱟᱞᱟᱭ ᱠᱟᱱᱟ᱾ ᱫᱚᱥᱟᱨ, ᱱᱚᱣᱟ ᱠᱟᱹᱢᱤᱦᱚᱨᱟ ᱥᱟᱯᱲᱟᱣ ᱨᱮ ᱜᱚᱲᱚ ᱥᱚᱯᱚᱦᱚᱫ ᱮ ᱪᱟᱞ ᱠᱟᱣᱫᱮᱭᱟ ᱱᱚᱣᱟ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱢᱟᱱᱚᱛᱟᱱ ᱯᱨᱚᱱᱚᱛ ᱴᱩᱰᱩ, ᱩᱱᱤ ᱦᱚᱸ ᱟᱭᱢᱟ ᱥᱟᱨᱦᱟᱣ᱾ ᱤᱧᱟᱹᱜ ᱢᱟᱱᱚᱛ ᱜᱚᱰ ᱡᱚᱦᱟᱨᱤᱧ ᱪᱟᱞᱟᱭ ᱠᱟᱱᱟ ᱡᱷᱟᱲᱠᱷᱚᱸᱰ ᱨᱤᱱᱤᱡ ᱢᱟᱨᱮ ᱢᱩᱠᱷᱭᱚᱢᱚᱱᱛᱨᱤ ᱢᱟᱱᱚᱛᱟᱱ ᱪᱟᱹᱢᱯᱟᱹᱭ ᱥᱚᱨᱮᱱ ᱜᱚᱢᱠᱮ, ᱥᱮᱴᱮᱨ ᱢᱮᱱᱟᱭᱟ ᱱᱚᱰᱮ ᱟᱵᱚᱱᱤᱡ ᱨᱟᱡᱽᱡᱚ ᱨᱤᱱᱤᱡ ᱢᱚᱱᱛᱨᱤ ᱢᱟᱱᱚᱛᱟᱱ ᱠᱷᱩᱫᱤᱨᱟᱢ ᱴᱩᱰᱩ, ᱟᱵᱚᱱᱤᱡ ᱵᱤᱫᱷᱟᱭᱚᱠ ᱢᱟᱱᱚᱛᱟᱱ ᱠᱷᱮᱛᱨᱚ ᱢᱳᱦᱚᱱ ᱦᱟᱸᱥᱫᱟ, ᱥᱟᱶᱛᱮ ᱛᱟᱦᱮᱸ ᱠᱟᱱᱟᱭ ᱡᱷᱟᱲᱜᱨᱟᱢ ᱨᱤᱱᱤᱡ ᱵᱤᱫᱷᱟᱭᱚᱠ ᱢᱟᱱᱚᱛᱟᱱ ᱞᱚᱠᱠᱷᱤᱠᱟᱱᱛᱚ ᱥᱟᱦᱩ, ᱱᱩᱠᱩ ᱠᱚ ᱤᱧᱟᱹᱜ ᱥᱚᱱᱚᱛ ᱜᱚᱰ ᱡᱚᱦᱟᱨ᱾ ᱚᱱᱟ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱟᱭᱢᱟ ᱯᱟᱨᱜᱟᱱᱟ ᱵᱟᱵᱟ ᱠᱚ ᱢᱮᱱᱟᱜ ᱠᱚᱣᱟ ᱱᱚᱰᱮ᱾ ᱱᱚᱰᱮ ᱟᱵᱚᱱᱤᱡ ᱮᱰᱵᱷᱳᱠᱮᱴ ᱯᱨᱚᱫᱤᱯ ᱥᱚᱨᱮᱱ ᱢᱮᱱᱟᱭᱟ, ᱥᱮᱨᱮᱧ ᱥᱤᱠᱟᱹᱨᱤᱭᱟᱹ ᱟᱵᱚᱱᱤᱡ ᱢᱟᱹᱱᱤ ᱠᱚᱞᱯᱚᱱᱟ ᱦᱟᱸᱥᱫᱟ ᱫᱟᱹᱭ ᱢᱮᱱᱟᱭᱟ, ᱩᱱᱤ ᱦᱚᱸ ᱤᱧᱟᱹᱜ ᱥᱚᱱᱚᱛ ᱡᱚᱦᱟᱨ᱾ ᱟᱯᱮ ᱥᱟᱱᱟᱢ ᱠᱚ ᱡᱟᱦᱟᱸᱭ ᱯᱮ ᱥᱮᱴᱮᱨ ᱟᱠᱟᱱ ᱥᱟᱺᱜᱤᱧ ᱠᱷᱚᱱ, ᱟᱯᱮ ᱠᱚᱦᱚᱸ ᱤᱧᱟᱹᱜ ᱟᱭᱢᱟ ᱥᱟᱨᱦᱟᱣ᱾ ᱥᱟᱨᱦᱟᱣᱤᱧ ᱪᱟᱞ ᱟᱠᱚᱣᱟ ᱟᱞᱟᱫᱟ ᱠᱟᱛᱮ ᱩᱱᱠᱩ 10 ᱜᱚᱴᱟᱝ ᱯᱟᱹᱴᱷᱩᱣᱟᱹ, ᱡᱟᱦᱟᱸᱭ ᱫᱚ ᱟᱠᱚᱣᱟᱜ ᱟᱹᱰᱤ ᱜᱚᱴᱟᱝ ᱟᱭᱢᱟ ᱟᱱᱟᱴ ᱛᱟᱦᱮᱱ ᱛᱩᱞᱩᱡ ᱦᱚᱸ ᱛᱮᱦᱮᱧ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱜ ᱠᱟᱱᱟ ᱠᱚ ᱟᱨ ᱩᱱᱠᱩ ᱥᱚᱨᱮᱥ ᱴᱷᱟᱶ ᱠᱚ ᱦᱟᱢᱮᱴ ᱟᱠᱟᱫ, ᱩᱱᱠᱩ ᱦᱚᱸ ᱤᱧᱟᱹᱜ ᱪᱚᱜ ᱪᱮᱨᱮᱡ ᱫᱩᱞᱟᱹᱲ᱾ ᱥᱟᱱᱛᱟᱞᱤ ᱢᱤᱰᱤᱭᱟᱢ ᱨᱮᱱ ᱟᱭᱢᱟ ᱜᱚᱴᱟᱝ ᱢᱟᱪᱮᱫ ᱦᱚᱸ ᱱᱚᱰᱮ ᱢᱮᱱᱟᱜ ᱠᱚᱣᱟ, ᱩᱱᱠᱩ ᱦᱚᱸ ᱤᱧᱟᱹᱜ ᱥᱚᱱᱚᱛ ᱡᱚᱦᱟᱨ᱾ ᱠᱟᱛᱷᱟ ᱫᱚ ᱱᱚᱣᱟ ᱠᱟᱱᱟ, ᱛᱮᱦᱮᱧ ᱩᱭᱦᱟᱹᱨ ᱢᱟᱵᱚᱱ ᱢᱟᱛᱨᱚ ᱯᱮᱭᱟ ᱠᱟᱛᱷᱟ᱾ ᱢᱤᱫ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱥᱤᱨᱡᱚᱱ ᱞᱮᱫ ᱚᱞᱪᱤᱠᱤ ᱛᱮᱦᱮᱧ 100 ᱥᱮᱨᱢᱟ ᱯᱟᱨᱚᱢ ᱟᱠᱟᱱᱟ᱾ 100 ᱥᱮᱨᱢᱟ ᱯᱟᱨᱚᱢ ᱟᱠᱟᱱᱟ, ᱟᱭᱢᱟ ᱟᱱᱟᱴ ᱛᱟᱞᱟ ᱛᱮᱦᱚᱸ ᱱᱩᱠᱩ ᱜᱤᱫᱽᱨᱟᱹ ᱠᱚ ᱯᱟᱲᱦᱟᱜ ᱠᱟᱱᱟ ᱠᱚ᱾ ᱱᱩᱠᱩ ᱧᱮᱞ ᱠᱟᱛᱮ ᱟᱨᱦᱚᱸ ᱟᱭᱢᱟ ᱜᱚᱴᱟᱝ ᱜᱤᱫᱽᱨᱟᱹ ᱯᱟᱲᱦᱟᱜ ᱠᱚ ᱦᱤᱡᱩᱜ ᱢᱟ, ᱱᱚᱣᱟ ᱠᱷᱟᱹᱛᱤᱨ ᱫᱷᱟᱹᱨᱛᱤᱯᱩᱨᱤ ᱡᱮ ᱱᱩᱠᱩ ᱠᱚᱢᱯᱤᱭᱩᱴᱟᱨ ᱮᱢ ᱠᱟᱛᱮ ᱮ ᱥᱟᱨᱥᱟᱣᱮᱫ ᱠᱚᱣᱟ, ᱩᱫᱽᱜᱟᱹᱣᱮᱫ ᱠᱚᱣᱟᱭ, ᱡᱟᱛᱮ ᱟᱜᱟᱢᱤ ᱫᱤᱱ ᱨᱮ ᱟᱨᱦᱚᱸ ᱟᱹᱰᱤ ᱜᱚᱴᱟᱝ ᱥᱟᱱᱛᱟᱞᱤ ᱢᱤᱰᱤᱭᱟᱢ ᱛᱮ ᱯᱟᱲᱦᱟᱣ ᱞᱟᱹᱜᱤᱫ ᱜᱤᱫᱽᱨᱟᱹ ᱠᱚ ᱩᱫᱽᱜᱟᱹᱜ ᱢᱟ᱾ ᱱᱚᱜᱼᱚ ᱱᱚᱣᱟ ᱠᱟᱹᱢᱤ ᱜᱮ ᱦᱩᱭᱩᱜ ᱠᱟᱱᱟ ᱢᱩᱞ ᱢᱚᱴᱚ ᱫᱚ᱾ ᱟᱵᱚ ᱪᱮᱫ ᱵᱚᱱ ᱪᱤᱠᱟᱹ ᱟᱠᱟᱫ ᱯᱟᱹᱦᱤᱞ ᱨᱮ, ᱚᱱᱟ ᱫᱚ ᱵᱟᱵᱚᱱ ᱩᱭᱦᱟᱹᱨᱟ᱾ ᱱᱤᱛᱚᱜ ᱱᱚᱜᱼᱚᱭ ᱡᱮ ᱱᱚᱣᱟ ᱤᱭᱩᱱᱤᱵᱷᱟᱨᱥᱤᱴᱤ ᱢᱤᱫᱴᱟᱝ ᱛᱮᱭᱟᱨᱚᱜᱼᱟ ᱱᱚᱰᱮ, ᱱᱚᱣᱟ ᱵᱤᱱᱯᱩᱨ ᱵᱤᱫᱷᱟᱱ ᱥᱚᱵᱷᱟ ᱨᱮᱱᱟᱜ ᱵᱮᱞᱯᱟᱦᱟᱲᱤ ᱨᱮ 150 ᱠᱳᱴᱤ ᱴᱟᱠᱟ ᱡᱟᱦᱟᱸ ᱫᱚ ᱵᱚᱨᱟᱫᱫᱚ ᱟᱠᱟᱱᱟ, ᱱᱮᱥ ᱞᱮᱠᱟᱛᱮ 10 ᱠᱳᱴᱤ ᱴᱟᱠᱟ, ᱚᱱᱟ ᱤᱭᱩᱱᱤᱵᱷᱟᱨᱥᱤᱴᱤ ᱨᱮ ᱡᱟᱛᱮ ᱟᱵᱚᱨᱮᱱ ᱯᱟᱹᱴᱷᱩᱣᱟᱹ ᱠᱚ ᱛᱮᱭᱟᱨ ᱥᱟᱹᱛ ᱛᱮ ᱚᱸᱰᱮ ᱡᱟᱛᱮ ᱜᱤᱫᱽᱨᱟᱹ ᱡᱟᱛᱮ ᱠᱚ ᱯᱮᱨᱮᱡ ᱫᱟᱲᱮᱭᱟᱠᱚ ᱢᱟ, ᱱᱚᱜᱼᱚ ᱱᱚᱣᱟ ᱠᱟᱹᱢᱤ ᱦᱚᱨᱟ ᱡᱩᱫᱤ ᱮᱛᱚᱦᱚᱵ ᱦᱩᱭᱩᱜ ᱠᱷᱟᱱ ᱫᱚ ᱛᱮᱦᱮᱧᱟᱜ ᱫᱤᱱ ᱨᱮ ᱡᱟᱦᱟᱸ ᱠᱚᱨᱮ ᱯᱨᱟᱭᱢᱟᱨᱤ ᱥᱠᱩᱞ ᱢᱮᱱᱟᱜᱼᱟ, ᱡᱟᱦᱟᱸ ᱠᱚᱨᱮ ᱦᱟᱭ ᱥᱠᱩᱞ ᱢᱮᱱᱟᱜᱼᱟ, ᱡᱟᱦᱟᱸ ᱠᱚᱨᱮ ᱦᱟᱭᱟᱨ ᱥᱮᱠᱮᱱᱰᱟᱨᱤ ᱥᱠᱩᱞ ᱢᱮᱱᱟᱜᱼᱟ, ᱡᱟᱦᱟᱸ ᱠᱚᱨᱮ ᱥᱟᱱᱛᱟᱞᱤ ᱢᱤᱰᱤᱭᱟᱢ ᱠᱚᱞᱮᱡᱽ ᱢᱮᱱᱟᱜᱼᱟ ᱵᱟ ᱥᱟᱱᱛᱟᱞᱤ ᱥᱟᱵᱡᱮᱠᱴ ᱪᱟᱞᱟᱜ ᱠᱟᱱ ᱫᱚ, ᱱᱚᱜᱼᱚ ᱱᱚᱣᱟ ᱠᱚ ᱠᱚᱞᱮᱡᱽ ᱠᱚᱨᱮ ᱡᱟᱛᱮ ᱟᱵᱚᱣᱟᱜ ᱮᱰᱩᱠᱮᱥᱚᱱ ᱡᱟᱛᱮ ᱠᱚ ᱵᱟᱹᱲᱛᱤᱜ ᱢᱟ᱾ ᱚᱱᱟ ᱠᱚ ᱡᱟᱭᱜᱟ ᱨᱮ ᱡᱩᱫᱤ ᱯᱟᱹᱴᱷᱩᱣᱟᱹ ᱵᱟᱠᱚ ᱵᱟᱹᱲᱛᱤᱜ ᱠᱷᱟᱱ ᱫᱚ ᱛᱟᱦᱚᱞᱮ ᱤᱭᱩᱱᱤᱵᱷᱟᱨᱥᱤᱴᱤ ᱵᱮᱱᱟᱣ ᱠᱟᱛᱮ ᱪᱮᱫ ᱦᱩᱭᱩᱜᱼᱟ? ᱛᱟᱦᱚᱞᱮ ᱤᱭᱩᱱᱤᱵᱷᱟᱨᱥᱤᱴᱤ ᱡᱩᱫᱤ ᱯᱮᱨᱮᱡ ᱦᱩᱭᱩᱜ ᱠᱷᱟᱱ ᱫᱚ, ᱛᱟᱦᱚᱞᱮ ᱰᱟᱣᱩᱱ ᱞᱮᱵᱮᱞ ᱠᱷᱚᱱᱟᱜ, ᱢᱮᱱᱫᱚ ᱯᱨᱟᱭᱢᱟᱨᱤ ᱞᱮᱵᱮᱞ ᱠᱷᱚᱱᱟᱜ ᱟᱵᱚᱨᱮᱱ ᱯᱟᱹᱴᱷᱩᱣᱟᱹ ᱠᱚ ᱨᱟᱠᱟᱵ ᱟᱹᱜᱩ ᱦᱩᱭᱩᱜᱼᱟ᱾ ᱚᱱᱟ ᱨᱮᱫᱚ ᱟᱞᱮ ᱵᱤᱫᱷᱟᱭᱚᱠ ᱠᱚᱣᱟᱜ ᱡᱮᱢᱚᱱ ᱜᱚᱲᱚ ᱥᱚᱯᱚᱦᱚᱫ ᱛᱟᱦᱮᱱᱟ, ᱚᱱᱠᱟᱜᱮ ᱡᱟᱦᱟᱸᱭ ᱠᱚᱫᱚ ᱟᱵᱚ ᱡᱟᱱᱟᱢ ᱯᱟᱹᱨᱥᱤ ᱚᱞ ᱪᱤᱠᱤ ᱛᱮ ᱚᱞᱚᱜ ᱯᱟᱲᱦᱟᱣ ᱞᱟᱹᱜᱤᱫ ᱱᱩᱱᱫᱤᱱ ᱵᱚᱱ ᱦᱩᱞᱜᱟᱹᱭ ᱟᱠᱟᱫᱼᱟ, ᱱᱩᱱᱫᱤᱱ ᱵᱚᱱ ᱟᱸᱫᱳᱲ ᱟᱠᱟᱫᱼᱟ, ᱱᱩᱱᱫᱤᱱ ᱠᱟᱹᱢᱤ ᱨᱮᱵᱚᱱ ᱡᱚᱦᱚᱜ ᱟᱠᱟᱱᱟ, ᱟᱵᱚ ᱠᱚᱣᱟᱜ ᱟᱸᱜᱤᱵᱷᱟᱨ ᱦᱚᱸ ᱟᱹᱰᱤ ᱵᱟᱹᱲᱛᱤ ᱜᱮᱭᱟ᱾ ᱡᱚᱛᱚ ᱴᱩᱠᱩ ᱵᱟᱲᱟᱭ ᱢᱮᱱᱟᱜᱼᱟ, ᱠᱷᱩᱫᱤᱨᱟᱢ ᱫᱟ ᱦᱟᱸᱜ ᱟᱹᱰᱤ ᱵᱟᱹᱲᱛᱤ ᱠᱟᱛᱮ ᱱᱚᱰᱮ ᱞᱟᱹᱭᱟᱭ, ᱡᱮᱦᱮᱛᱩ ᱩᱱᱤ ᱫᱚ ᱟᱸᱜᱤᱵᱷᱟᱹᱨᱤᱭᱟᱹ ᱢᱚᱱᱛᱨᱤ ᱠᱟᱱ ᱛᱟᱵᱚᱱᱟᱭ, ᱩᱱᱤ ᱫᱚ ᱱᱤᱥᱪᱤᱛ ᱞᱟᱹᱭ ᱛᱟᱵᱚᱱᱟ ᱦᱟᱸᱜ᱾ ᱢᱮᱱᱠᱷᱟᱱ ᱱᱤᱭᱟᱹ ᱴᱩᱠᱩᱧ ᱢᱮᱱᱟ ᱡᱮ ᱢᱩᱠᱠᱷᱚᱢᱚᱱᱛᱨᱤ ᱥᱟᱞᱟᱜ ᱯᱨᱟᱨᱚᱢᱵᱷᱤᱠ ᱢᱤᱫᱴᱟᱝ ᱫᱩᱲᱩᱵ ᱨᱮ ᱡᱚᱛᱚ ᱴᱩᱠᱩ ᱵᱟᱲᱟᱭ ᱠᱟᱱ ᱫᱚ, ᱟᱹᱫᱤᱵᱟᱹᱥᱤ ᱩᱱᱱᱚᱭᱚᱱ ᱫᱚᱯᱛᱚᱨ ᱨᱮ ᱟᱭᱢᱟ ᱜᱮ ᱴᱟᱠᱟ ᱠᱟᱹᱣᱰᱤ ᱢᱮᱱᱟᱜᱼᱟ, ᱡᱟᱦᱟᱸ ᱞᱮᱠᱟᱛᱮ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱞᱟᱹᱜᱤᱫ ᱠᱳᱱᱳ ᱨᱚᱠᱚᱢ ᱟᱱᱟᱴ ᱵᱟᱝ ᱦᱩᱭᱩᱜᱼᱟ᱾ ᱴᱟᱠᱟ ᱯᱚᱭᱥᱟ ᱨᱮᱱᱟᱜ ᱵᱚᱱᱫᱳᱵᱚᱥᱛᱚ ᱠᱟᱛᱮ ᱜᱮ ᱢᱮᱱᱟᱜᱼᱟ, ᱢᱟᱪᱮᱫ ᱱᱤᱭᱳᱜᱽ ᱵᱷᱮᱜᱟᱨ ᱠᱟᱨᱛᱮ ᱦᱩᱭᱩᱜᱼᱟ, ᱮᱵᱚᱝ ᱥᱟᱱᱛᱟᱞᱤ ᱢᱤᱰᱤᱭᱟᱢ ᱛᱮ ᱡᱟᱦᱟᱸ ᱦᱳᱥᱴᱮᱞ ᱠᱚ ᱢᱮᱱᱟᱜ ᱫᱚ, ᱚᱱᱟ ᱦᱳᱥᱴᱮᱞ ᱠᱚ ᱡᱟᱦᱟᱸ ᱫᱚ ᱱᱤᱭᱟᱹ ᱦᱟᱹᱲᱤᱡ ᱵᱚᱱᱫᱚ ᱠᱟᱛᱮ ᱢᱮᱱᱟᱜᱼᱟ, ᱚᱱᱟ ᱦᱳᱥᱴᱮᱞ ᱠᱚᱦᱚᱸ ᱫᱚᱦᱲᱟ ᱠᱟᱨᱛᱮ ᱪᱟᱹᱞᱩᱜ ᱨᱮᱱᱟᱜ ᱠᱟᱛᱷᱟ ᱦᱚᱸᱭ ᱢᱮᱱ ᱟᱠᱟᱫᱼᱟ᱾ ᱠᱷᱟᱹᱞᱤ ᱯᱚᱨᱤᱠᱚᱞᱯᱚᱱᱟ ᱟᱨ ᱯᱚᱨᱤᱠᱚᱞᱯᱚᱱᱟ ᱠᱟᱛᱮᱫ ᱚᱱᱟ ᱨᱮᱱᱟᱜ ᱢᱤᱫᱴᱟᱝ ᱥᱟᱡᱟᱣ ᱥᱟᱯᱲᱟᱣ ᱮᱛᱚᱦᱚᱵ ᱜᱮ ᱵᱟᱹᱠᱤ ᱢᱮᱱᱟᱜᱼᱟ᱾ ᱛᱟᱭ ᱱᱮᱦᱚᱨ ᱱᱚᱣᱟ ᱜᱮ, ᱥᱩᱫᱷᱩ ᱥᱟᱱᱛᱟᱞᱤ ᱢᱤᱰᱤᱭᱟᱢ ᱛᱮᱫᱚ ᱵᱟᱝ, ᱡᱟᱦᱟᱸ ᱢᱤᱰᱤᱭᱟᱢ ᱛᱮᱜᱮ ᱠᱷᱮᱨᱣᱟᱞ ᱵᱚᱭᱦᱟ ᱠᱚ ᱚᱞᱚᱜ ᱯᱟᱲᱦᱟᱣ ᱫᱚᱢᱮ ᱜᱮ ᱮᱦᱚᱵ ᱛᱟᱵᱚᱱ ᱯᱮ᱾ ᱥᱚᱨᱠᱟᱨ ᱩᱭᱦᱟᱹᱨ ᱵᱷᱟᱵᱽᱱᱟ ᱟᱠᱟᱫ ᱵᱮᱠᱟᱨ ᱡᱩᱣᱟᱹᱱ ᱠᱚᱲᱟ ᱠᱩᱲᱤ ᱠᱚ ᱞᱟᱹᱜᱤᱫ, ᱩᱱᱠᱩᱣᱟᱜ ᱦᱟᱯᱮᱱ ᱫᱤᱱ ᱨᱮ ᱥᱚᱨᱠᱟᱨᱤ ᱜᱩᱛᱤ ᱞᱮᱠᱟᱛᱮᱱᱟᱜ ᱵᱤᱱᱤᱰ ᱠᱚ ᱦᱩᱭ ᱥᱟᱹᱛᱚᱜᱼᱟ᱾ ᱱᱚᱣᱟ ᱫᱤᱱ ᱛᱟᱺᱜᱤ ᱨᱮᱵᱚᱱ ᱛᱟᱦᱮᱱ ᱢᱟ᱾ ᱟᱨ ᱫᱷᱟᱹᱨᱛᱤᱯᱩᱨᱤ ᱞᱮᱠᱟᱱ ᱟᱭᱢᱟ ᱥᱟᱶᱛᱟ ᱥᱩᱥᱟᱹᱨᱤᱭᱟᱹ ᱠᱚ ᱡᱟᱦᱟᱸᱭ ᱠᱚ ᱢᱮᱱᱟᱜ ᱠᱚᱫᱚ, ᱩᱱᱠᱩ ᱠᱚ ᱥᱟᱱᱟᱢ ᱠᱚᱜᱮ ᱵᱚᱱ ᱜᱚᱲᱚ ᱟᱠᱚ ᱢᱟ᱾ ᱵᱟᱹᱲᱛᱤ ᱜᱷᱟᱹᱲᱤᱡ ᱛᱟᱦᱮᱱ ᱨᱮᱱᱟᱜ ᱟᱸᱥ ᱛᱟᱦᱮᱸ ᱠᱟᱱᱟ, ᱢᱮᱱᱠᱷᱟᱱ ᱟᱞᱮᱭᱟᱜ ᱠᱤᱪᱷᱩ ᱠᱟᱹᱢᱤ ᱦᱚᱨᱟ ᱠᱚ ᱪᱟᱞᱟᱜ ᱠᱟᱱᱟ, ᱯᱨᱚᱥᱤᱠᱠᱷᱚᱱ ᱥᱤᱵᱤᱨ ᱠᱚ, ᱚᱱᱟᱨᱮ ᱱᱤᱨᱫᱤᱥᱴᱚ ᱥᱚᱢᱚᱭ ᱵᱚᱠᱛᱚᱵᱵᱚ ᱢᱮᱱᱟᱜ ᱛᱟᱞᱮᱭᱟ ᱛᱚ, ᱡᱟᱨ ᱡᱚᱱᱱᱚ ᱵᱟᱹᱲᱛᱤ ᱜᱷᱟᱹᱲᱤᱡ ᱵᱟᱞᱮ ᱛᱟᱦᱮᱸ ᱫᱟᱲᱮᱭᱟᱜ ᱠᱟᱱᱟ᱾ ᱤᱧᱦᱚᱸ ᱟᱫᱚ ᱱᱚᱣᱟ ᱠᱟᱛᱷᱟ ᱞᱟᱹᱭ ᱠᱟᱛᱮᱫ ᱜᱮ ᱫᱚᱦᱲᱟ ᱠᱟᱨᱛᱮ ᱥᱟᱱᱟᱢ ᱠᱚ ᱤᱧ ᱯᱟᱦᱴᱟ ᱠᱷᱚᱱᱟᱜ ᱤᱧᱟᱹᱜ ᱢᱟᱱᱚᱛ ᱡᱚᱦᱟᱨ ᱪᱟᱞ ᱠᱟᱛᱮᱫ, ᱡᱟᱦᱟᱸᱭ ᱯᱟᱹᱴᱷᱩᱣᱟᱹ ᱠᱚᱠᱚ ᱦᱮᱡ ᱟᱠᱟᱱ ᱫᱚ ᱩᱱᱠᱩ ᱠᱚ ᱫᱟᱨᱟᱭ ᱠᱟᱱ ᱫᱤᱱ ᱨᱮ ᱟᱨᱦᱚᱸ ᱱᱟᱯᱟᱭ ᱛᱮᱠᱚ ᱚᱞᱚᱜ ᱯᱟᱲᱦᱟᱜ ᱢᱟ, ᱱᱚᱜᱼᱚ ᱱᱚᱣᱟ ᱠᱟᱛᱷᱟ ᱠᱚ ᱞᱟᱹᱭ ᱵᱟᱲᱟ ᱠᱟᱛᱮᱫ ᱜᱮ ᱤᱧᱟᱹᱜ ᱱᱚᱣᱟ ᱠᱷᱟᱴᱚ ᱢᱟᱪᱷᱟ ᱜᱟᱞᱢᱟᱨᱟᱣ ᱱᱚᱰᱮ ᱜᱤᱧ ᱢᱩᱪᱟᱹᱫ ᱠᱮᱜᱼᱟ᱾ ᱢᱟ ᱮᱱᱠᱷᱟᱱ ᱫᱚᱦᱲᱟ ᱛᱮ ᱥᱟᱱᱟᱢ ᱠᱚᱜᱮ ᱡᱚᱦᱟᱨ᱾ আজকের এই সভামঞ্চের তরফ থেকে কেশিয়াড়ি বিধানসভার বিধায়ক মহাশয় মাননীয় ভদ্রম্র মহাশয়কে আমরা আজকের সমাজের তরফ থেকে অসংখ্য অসংখ্য ধন্যবাদ জ্ঞাপন করলাম। মঞ্চে উপবিষ্ট সমস্ত জ্ঞানীজনী সহ আমাদের মাননীয় মন্ত্রী শ্রদ্ধেয় ক্ষুদিরাম দা, এখানকার বিধায়ক শ্রদ্ধেয় প্রণত দা এবং ঝাড়খণ্ডের প্রাক্তন মুখ্যমন্ত্রী শ্রদ্ধেয় চম্পাই দা সহ ভাই পালান, ভাই রায়সেন সহ যারা যারা এখানে উপস্থিত আছেন, সকলকেই আমার পক্ষ থেকে শ্রদ্ধা, প্রণাম ও ভালোবাসা। তৎসহ সামনেও যারা আছেন, সকলকেই শ্রদ্ধা, প্রণাম, ভালোবাসা। এবং ছোট ছোট যারা ছাত্রছাত্রীরা এসেছেন, তাদেরকেও আমার আন্তরিকভাবে ভালোবাসা ও শুভেচ্ছা। আমি শুধু এটুকু বলতে পারি, আজকের এই উদ্যোগ, আজকের এই অনুষ্ঠান শুধু একটা অনুষ্ঠান নয়, এই অনুষ্ঠান দেশের ভবিষ্যতের জন্য, দেশের ভবিষ্যতের যারা এগিয়ে লড়াই করে এই দেশকে এগিয়ে নিয়ে যাবেন তাদের জন্য, তারা যে পরিশ্রম করে, সাধনা করে এই পরীক্ষায় উত্তীর্ণ হয়েছেন সম্মানের সাথে, তাদের সম্মান জানানোর জন্য এবং শুভেচ্ছা সহ তাদেরকে এগিয়ে যাওয়ার বার্তা দেওয়ার জন্য। তাই তাদের জন্যই আমার বার্তা, আমাদের দেশের রাষ্ট্রপতি যদি তোমাদের মধ্যে থেকেই কেউ হতে পারেন, আমাদের দেশ পশ্চিমবঙ্গের মন্ত্রী এখানে বসে আছেন, তোমাদের মধ্যে থেকে কেউ যদি হতে পারেন, গত ঝাড়খণ্ডের মুখ্যমন্ত্রী তোমাদের মধ্যে থেকে কেউ যদি হতে পারেন, তোমরা কেন পারবে না? তাই আমার এইটুকুন শুভেচ্ছা এবং বার্তা, তোমরা লড়াই করো, পড়াশুনো করো, তোমাদের জন্য পশ্চিমবঙ্গ সরকার, ভারতবর্ষের সরকার আছে, তোমাদের কোথাও আটকাবে না। তোমরা শুধু সাধনা করো, পড়াশোনা করো এবং দেশকে এবং সহ এই রাজ্যকে, পশ্চিমবঙ্গ রাজ্যকে এগিয়ে নিয়ে চলো। এইটুকুন বলে আমি আমার বক্তব্য শেষ করব। ধন্যবাদ, ভালো থাকবেন সবাই, সুস্থ থাকবেন। ঝাড়গ্রাম জেলার সমাজসেবক মাননীয় অনুরণ সেনাপতি মহাশয়কে আজকে সমাজের তরফ থেকে অসংখ্য অসংখ্য ধন্যবাদ জ্ঞাপন করলাম। ᱡᱚᱦᱟᱨ᱾ ᱡᱟᱦᱟᱸ ᱛᱤᱱᱟᱹᱜ ᱱᱚᱰᱮ ᱟᱵᱚ ᱱᱚᱰᱮ ᱵᱚᱱ ᱥᱚᱦᱚᱨ ᱥᱮᱴᱮᱨ ᱟᱠᱟᱱᱟ, ᱤᱧ ᱯᱟᱦᱴᱟ ᱥᱮᱫ ᱠᱷᱚᱱ ᱚᱥᱟᱢ ᱵᱮᱲ ᱥᱟᱭ ᱥᱟᱭ ᱦᱩᱞᱥᱟᱹᱭ ᱡᱚᱦᱟᱨ᱾ ᱟᱨ ᱱᱚᱰᱮ ᱡᱟᱦᱟᱸ ᱢᱚᱧᱪ ᱨᱮ ᱡᱟᱦᱟᱸᱭ ᱠᱚᱵᱚᱱ ᱫᱩᱲᱩᱵ ᱟᱠᱟᱱ, ᱫᱤᱥᱟᱹ ᱩᱫᱩᱜ ᱞᱟᱹᱜᱤᱫ ᱤᱧ ᱠᱷᱚᱱ ᱢᱟᱨᱟᱝ ᱠᱚᱫᱚ ᱞᱟᱥᱟᱲᱦᱮᱫ ᱦᱚᱴᱚᱜ ᱰᱚᱵᱚᱜ ᱜᱚᱰ ᱡᱚᱦᱟᱨ, ᱟᱨ ᱢᱟᱹᱭ ᱵᱟᱹᱵᱩ ᱛᱟᱠᱚ ᱞᱟᱹᱜᱤᱫ ᱥᱚᱦᱟᱜᱽ ᱫᱩᱞᱟᱹᱲ᱾ ᱛᱮᱦᱮᱧ ᱱᱚᱰᱮ ᱨᱚᱲ ᱛᱮᱱᱟᱜ ᱫᱚ ᱡᱟᱦᱟᱱᱟᱜ ᱟᱵᱚᱣᱟᱜ ᱵᱟᱹᱱᱩᱜ ᱟᱠᱟᱫ ᱛᱟᱵᱚᱣᱟ, ᱢᱮᱱᱠᱷᱟᱱ ᱵᱟᱨᱭᱟ ᱠᱟᱛᱷᱟ ᱢᱮᱱ ᱨᱮᱱᱟᱜ ᱢᱮᱱᱟᱜᱼᱟ, ᱡᱟᱦᱟᱸ ᱠᱟᱛᱷᱟ ᱵᱟᱝ ᱞᱟᱹᱭ ᱞᱮᱠᱷᱟᱱ ᱜᱮ ᱵᱟᱝ ᱜᱟᱱᱚᱜ᱾ ᱱᱚᱰᱮ ᱫᱚ ᱟᱵᱚᱣᱟᱜ ᱨᱚᱲ ᱢᱮᱱᱫᱚ ᱛᱮᱦᱮᱧ ᱡᱟᱦᱟᱸᱭ ᱠᱚ ᱱᱚᱰᱮ ᱵᱚᱱ ᱧᱟᱢ ᱟᱠᱟᱫ ᱠᱚᱣᱟ, ᱡᱷᱚᱛᱚ ᱜᱮ ᱛᱮᱦᱮᱧ ᱯᱚᱪᱷᱤᱢ ᱵᱟᱝᱞᱟ ᱨᱮᱱ ᱢᱤᱫ ᱢᱤᱫᱴᱮᱱ ᱞᱤᱰᱟᱨ, ᱮᱵᱚᱝ ᱟᱵᱚᱣᱟᱜ ᱱᱚᱣᱟ ᱯᱚᱱᱚᱛ ᱪᱟᱪᱞᱟᱣ ᱨᱮ ᱱᱩᱠᱩ ᱠᱚᱣᱟᱜ ᱟᱹᱰᱤ ᱢᱟᱨᱟᱝ ᱮᱱᱮᱢ ᱛᱟᱦᱮᱱᱟ᱾ ᱱᱩᱠᱩ ᱠᱚᱣᱟᱜ ᱮᱱᱮᱢ ᱛᱟᱦᱮᱱᱟ, ᱚᱱᱟ ᱩᱭᱦᱟᱹᱨ ᱵᱷᱟᱹᱵᱤᱛ ᱠᱟᱛᱮ ᱜᱮ ᱟᱵᱚᱣᱟᱜ ᱡᱟᱦᱟᱸ ᱰᱤᱢᱟᱱᱰ ᱨᱮᱱᱟᱜ ᱠᱟᱛᱷᱟ ᱟᱵᱚ ᱵᱚᱱ ᱨᱚᱲᱮᱫ ᱛᱟᱦᱮᱸᱫ, ᱡᱮ ᱦᱟᱯᱮᱱ ᱫᱤᱱ ᱨᱮ ᱪᱮᱫ ᱵᱚᱱ ᱪᱤᱠᱟᱹᱭᱟ, ᱪᱮᱫ ᱵᱟᱵᱚᱱ ᱪᱤᱠᱟᱹᱭᱟ, ᱚᱠᱟ ᱪᱮᱫ ᱵᱚᱱ ᱧᱟᱢᱟ, ᱚᱱᱟ ᱢᱤᱫ ᱵᱟᱨ ᱠᱟᱛᱷᱟ ᱨᱮ ᱡᱟᱦᱟᱸ ᱯᱟᱹᱴᱷᱩᱣᱟᱹ ᱠᱚᱣᱟᱜ ᱡᱟᱦᱟᱸ ᱟᱱᱟᱴ ᱠᱟᱱᱟ, ᱱᱚᱣᱟ ᱟᱱᱟᱴ ᱡᱟᱛᱮ ᱟᱹᱰᱤ ᱛᱟᱲᱟᱛᱟᱲᱤ, ᱟᱹᱰᱤ ᱩᱥᱟᱹᱨᱟ ᱥᱟᱺᱦᱤᱡ ᱟᱵᱚᱨᱮᱱ ᱱᱩᱠᱩ ᱵᱤᱫᱷᱟᱭᱚᱠ ᱠᱚ, ᱟᱵᱚᱨᱮᱱ ᱱᱩᱠᱩ ᱜᱟᱹᱞᱤᱢ ᱠᱚ ᱡᱟᱛᱮ ᱱᱚᱣᱟ ᱠᱚ ᱥᱩᱫᱷᱨᱟᱹᱣ ᱢᱟ, ᱤᱧ ᱯᱟᱦᱴᱟ ᱥᱮᱫ ᱠᱷᱚᱱ ᱩᱱᱠᱩ ᱴᱷᱮᱱ ᱤᱧ ᱱᱮᱦᱚᱨᱤᱧ ᱫᱚᱦᱚᱭᱮᱫᱟ᱾ ᱠᱟᱨᱚᱱ ᱟᱵᱚ 2008 ᱠᱷᱚᱱ 2026 ᱫᱷᱟᱹᱵᱤᱡ ᱛᱮ ᱟᱵᱚᱨᱮᱱ ᱯᱟᱹᱴᱷᱩᱣᱟᱹ ᱠᱚᱣᱟᱜ ᱡᱟᱦᱟᱸ ᱦᱟᱞᱟᱛ, ᱮᱴᱟᱜ ᱢᱤᱰᱤᱭᱟᱢ ᱨᱮᱱ ᱱᱚᱝᱠᱟᱱ ᱯᱟᱹᱴᱷᱩᱣᱟᱹ ᱠᱚᱣᱟᱜ ᱱᱩᱱᱟᱹᱜ ᱦᱟᱞᱟᱛ ᱫᱚ ᱵᱟᱹᱱᱩᱜ ᱟᱠᱟᱫᱟ᱾ ᱟᱵᱚ ᱱᱩᱠᱩ ᱥᱟᱱᱛᱟᱲᱤ ᱢᱤᱰᱤᱭᱟᱢ ᱯᱟᱹᱴᱷᱩᱣᱟᱹ ᱛᱮᱦᱮᱧ 2008 ᱠᱷᱚᱱ 2026 ᱨᱮ ᱛᱮᱦᱮᱧ ᱯᱳᱥᱴ ᱜᱨᱮᱡᱩᱭᱮᱴ ᱞᱮᱠᱟᱱ ᱱᱩᱱ ᱢᱟᱨᱟᱝ ᱟᱠᱚᱣᱟᱜ ᱡᱟᱭᱜᱟ ᱟᱠᱚ ᱠᱚ ᱦᱟᱢᱮᱴ ᱠᱮᱫᱟ, ᱢᱮᱱᱠᱷᱟᱱ ᱱᱚᱝᱠᱟᱱᱟᱜ ᱦᱟᱞᱚᱛ ᱛᱟᱞᱟ ᱛᱮᱠᱚ ᱦᱟᱢᱮᱴ ᱠᱮᱫᱟ, ᱱᱤᱛ ᱫᱷᱟᱹᱵᱤᱡ ᱛᱮᱦᱚᱸ ᱱᱩᱠᱩᱣᱟᱜ ᱯᱚᱨᱤᱠᱟᱴᱷᱟᱢᱳ ᱨᱮᱱᱟᱜ ᱡᱩᱫᱤ ᱟᱵᱚ ᱵᱚᱱ ᱪᱤᱱᱛᱟᱹ ᱵᱷᱟᱵᱽᱱᱟᱭᱟ, ᱱᱚᱣᱟ ᱯᱚᱪᱷᱤᱢ ᱵᱟᱝᱞᱟ ᱨᱮ ᱱᱩᱱᱟᱹᱜ ᱚᱵᱚᱥᱛᱷᱟ ᱠᱷᱟᱨᱟᱯ ᱢᱮᱱᱟᱜᱼᱟ, ᱟᱵᱚ ᱱᱚᱝᱠᱟᱱᱟᱜ ᱚᱵᱚᱥᱛᱷᱟ ᱨᱮᱫᱚ ᱯᱟᱲᱦᱟᱣ ᱡᱳᱜᱽᱜᱚ ᱵᱮᱵᱚᱥᱛᱷᱟᱯᱚᱱᱟ ᱫᱚ ᱵᱟᱝ ᱦᱩᱭ ᱫᱟᱲᱮᱭᱟᱜᱼᱟ᱾ ᱚᱱᱟᱛᱮ ᱤᱧ ᱱᱩᱠᱩ ᱵᱤᱫᱷᱟᱭᱚᱠ ᱥᱟᱦᱮᱵᱽ ᱠᱚ ᱴᱷᱮᱱ ᱤᱧᱤᱧ ᱱᱮᱦᱚᱨᱚᱜᱼᱟ, ᱟᱵᱚᱨᱮᱱ ᱜᱟᱹᱞᱤᱢ ᱠᱚ ᱴᱷᱮᱱ ᱤᱧᱤᱧ ᱱᱮᱦᱚᱨᱚᱜᱼᱟ, ᱱᱩᱠᱩ ᱯᱟᱹᱴᱷᱩᱣᱟᱹ ᱠᱚᱣᱟᱜ ᱡᱟᱦᱟᱸ ᱫᱩᱠ, ᱦᱟᱯᱮᱱ ᱫᱤᱱ ᱨᱮᱱ ᱡᱟᱦᱟᱸᱭ ᱯᱟᱹᱴᱷᱩᱣᱟᱹ ᱱᱚᱣᱟ ᱡᱟᱭᱜᱟ ᱨᱮᱠᱚ ᱥᱮᱴᱮᱨᱚᱜ ᱠᱟᱱ ᱛᱟᱵᱚᱣᱟ, ᱩᱱᱠᱩ ᱡᱟᱛᱮ ᱚᱱᱟ ᱫᱩᱠ ᱟᱞᱚ ᱠᱚ ᱧᱟᱢ ᱢᱟ, ᱱᱚᱣᱟ ᱵᱤᱫᱷᱟᱭᱚᱠ ᱜᱚᱱ ᱥᱮ ᱟᱵᱚᱨᱮᱱ ᱢᱚᱱᱛᱨᱤ ᱜᱚᱱ ᱠᱚ ᱟᱵᱚ ᱠᱚ ᱧᱮᱞ ᱛᱟᱵᱚᱣᱟ᱾ ᱠᱟᱨᱚᱱ ᱛᱮᱦᱮᱧ ᱡᱷᱚᱛᱚ ᱠᱷᱚᱱ ᱡᱩᱫᱤ ᱡᱟᱦᱟᱸᱭ ᱠᱚ ᱥᱟᱯᱷᱟᱨ ᱟᱠᱟᱫ ᱠᱷᱟᱱ, ᱩᱱᱠᱩ ᱫᱚ ᱟᱵᱚᱨᱮᱱ 2018 ᱨᱮᱱ ᱥᱟᱱᱛᱟᱞᱤ ᱢᱤᱰᱤᱭᱟᱢ ᱯᱟᱹᱴᱷᱩᱣᱟᱹ᱾ ᱛᱮᱦᱮᱧ ᱩᱱᱠᱩ ᱯᱳᱥᱴ ᱜᱨᱮᱡᱩᱭᱮᱴ ᱫᱷᱟᱹᱵᱤᱡ ᱠᱚ ᱪᱟᱞᱟᱣ ᱟᱠᱟᱱᱟ, ᱢᱮᱱᱠᱷᱟᱱ ᱱᱤᱛ ᱫᱷᱟᱹᱵᱤᱡ ᱛᱮ ᱩᱱᱠᱩ ᱱᱟᱯᱟᱭ ᱵᱮᱵᱚᱥᱛᱷᱟᱯᱚᱱᱟ ᱛᱮ ᱱᱚᱣᱟ ᱡᱟᱭᱜᱟ ᱨᱮ ᱵᱟᱠᱚ ᱥᱮᱴᱮᱨ ᱫᱟᱲᱮ ᱠᱟᱣᱫᱟ᱾ ᱤᱧᱤᱧ ᱟᱥᱚᱜᱼᱟ, ᱛᱮᱦᱮᱧ ᱱᱚᱣᱟ 2026 ᱨᱮᱱ ᱡᱟᱦᱟᱸᱭ ᱯᱟᱹᱴᱷᱩᱣᱟᱹ ᱠᱚ ᱛᱮᱦᱮᱧ ᱡᱟᱦᱟᱸ ᱥᱚᱱᱢᱟᱱᱤᱛ ᱛᱮᱠᱚ ᱥᱚᱱᱢᱟᱱᱚᱜ ᱠᱟᱱᱟ, ᱦᱟᱯᱮᱱ ᱫᱤᱱ ᱨᱮ ᱦᱤᱡᱩᱜ ᱠᱟᱱ ᱫᱤᱱ ᱨᱮᱫᱚ ᱱᱚᱣᱟ 6 ᱢᱟᱥ ᱵᱷᱤᱛᱤᱨ ᱨᱮᱜᱮ ᱤᱧ ᱢᱚᱱᱛᱨᱤ ᱢᱚᱦᱳᱫᱚᱭ ᱴᱷᱮᱱ ᱤᱧᱤᱧ ᱱᱮᱦᱚᱨᱚᱜᱼᱟ, ᱮᱢᱮᱞᱮ ᱥᱟᱦᱟᱵ ᱠᱚ ᱴᱷᱮᱱ ᱤᱧᱤᱧ ᱱᱮᱦᱚᱨᱚᱜᱼᱟ, ᱡᱟᱛᱮ ᱩᱱᱠᱩ ᱦᱚᱸ 2018 ᱨᱮᱱ ᱡᱟᱦᱟᱸᱭ ᱢᱟᱫᱽᱫᱷᱚᱢᱤᱠ ᱯᱟᱹᱴᱷᱩᱣᱟᱹ ᱠᱚᱠᱚ ᱛᱟᱦᱮᱸ ᱠᱟᱱᱟ, ᱩᱱᱠᱩ ᱦᱚᱸ ᱡᱟᱛᱮ ᱞᱮᱯᱴᱚᱯ ᱠᱚ ᱧᱟᱢ ᱫᱟᱲᱮᱭᱟᱜ ᱢᱟ, ᱦᱟᱯᱮᱱ ᱫᱤᱱ ᱨᱮ ᱥᱤᱠᱷᱱᱟᱹᱛ ᱞᱮᱠᱟᱱ ᱛᱷᱚᱠ ᱞᱮᱠᱟᱱ ᱡᱟᱭᱜᱟ ᱨᱮ ᱞᱟᱯᱷᱟᱝ ᱛᱷᱚᱠ ᱨᱮᱠᱚ ᱥᱮᱴᱮᱨ ᱫᱟᱲᱮᱭᱟᱜ ᱢᱟ, ᱟᱠᱚ ᱞᱮᱠᱟ ᱛᱮᱠᱚ ᱠᱚᱨᱟᱣ ᱫᱟᱲᱮᱭᱟᱜ ᱢᱟ, ᱱᱚᱣᱟ ᱥᱚᱦᱚᱡᱳᱜᱤᱛᱟ ᱮᱢ ᱠᱟᱛᱮ ᱦᱟᱯᱮᱱ ᱫᱤᱱ ᱨᱮ ᱡᱟᱛᱮ ᱩᱱᱠᱩ ᱦᱚᱸᱠᱚ ᱥᱚᱱᱢᱟᱱᱤᱛᱚᱜ ᱢᱟ, ᱤᱧ ᱥᱟᱱᱟᱢ ᱠᱚᱴᱷᱮᱱ ᱟᱵᱚ ᱱᱮᱦᱚᱨᱤᱧ ᱫᱚᱦᱚᱭᱟ ᱮᱵᱚᱝ ᱢᱚᱱᱛᱨᱤ ᱢᱚᱦᱳᱫᱚᱭ ᱠᱚᱴᱷᱮᱱ ᱤᱧ ᱦᱚᱸ ᱱᱮᱦᱚᱨᱤᱧ ᱫᱚᱦᱚᱭᱟ, 2018 ᱥᱟᱞ ᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱱᱩᱠᱩ ᱦᱚᱸ ᱡᱟᱛᱮ ᱩᱱᱠᱩᱣᱟᱜ ᱚᱱᱟ ᱥᱚᱱᱢᱟᱱ ᱛᱟᱞᱟᱛᱮ ᱥᱚᱱᱢᱟᱱᱤᱛᱚᱜ ᱢᱟᱠᱚ᱾ ᱱᱚᱣᱟ ᱥᱟᱱᱟᱢ ᱠᱚᱴᱷᱮᱱ ᱤᱧ ᱱᱮᱦᱚᱨ ᱫᱚᱦᱚ ᱠᱟᱛᱮ ᱜᱮ ᱱᱚᱣᱟ ᱠᱷᱟᱴᱚ ᱢᱟᱪᱷᱟ ᱜᱟᱞᱢᱟᱨᱟᱣ ᱱᱚᱰᱮ ᱜᱤᱧ ᱛᱷᱩᱠᱟᱹᱢ ᱫᱚᱦᱚ ᱠᱮᱫᱟ᱾ ᱢᱟ ᱮᱱᱠᱷᱟᱱ ᱥᱟᱱᱟᱢ ᱠᱚᱜᱮ ᱦᱩᱞᱥᱟᱹᱭ ᱡᱚᱦᱟᱨ ᱪᱟᱞ ᱠᱟᱛᱮ ᱢᱤᱫ ᱵᱟᱨ ᱠᱟᱛᱷᱟᱧ ᱢᱩᱪᱟᱹᱫ ᱠᱮᱫᱟ᱾ আজকের সভামঞ্চের তরফ থেকে ঝাড়গ্রাম জেলার সমাজসেবক মাননীয় পালহান সেন মহাশয়কে আজকে সমাজের তরফ থেকে অসংখ্য ধন্যবাদ জ্ঞাপন করলাম। এখন আমার সামনে বক্তব্য রাখবেন পশ্চিমবাংলার যিনি আমাদের আদিবাসী কল্যাণ দপ্তর আধিকারিক যিনি আছেন, মন্ত্রী মশাই আছেন, মাননীয় ক্ষুদিরাম টুডু মহাশয়, উনি আমার সামনে মূল্যবান বক্তব্য তুলে ধরবেন। তারপরে আমাদের ᱛᱮᱦᱮᱧᱟᱜ ᱱᱚᱣᱟ ᱥᱤᱞᱫᱟᱹ ᱢᱩᱞᱩᱠ ᱨᱮ ᱡᱟᱦᱟᱸ ᱥᱮ ᱡᱷᱟᱲᱜᱨᱟᱢ ᱡᱮᱞᱟ ᱠᱷᱚᱱ ᱡᱟᱦᱟᱸ ᱥᱟᱯᱲᱟᱣ ᱟᱠᱟᱱ ᱱᱚᱣᱟ ᱥᱤᱞᱫᱟᱹ ᱠᱚᱢᱭᱩᱱᱤᱴᱤ ᱦᱚᱞ ᱨᱮ ᱢᱟᱨᱟᱝ ᱯᱮᱲᱟ ᱞᱮᱠᱟᱛᱮ ᱥᱮᱴᱮᱨ ᱢᱮᱱᱟᱭᱟ ᱡᱷᱟᱲᱠᱷᱚᱸᱰ ᱯᱚᱱᱚᱛ ᱨᱮᱱ ᱢᱟᱨᱮᱭᱟᱱ ᱢᱩᱠᱷᱭᱟᱹᱢᱚᱱᱛᱨᱤ ᱥᱚᱢᱢᱟᱱᱤᱭᱚ ᱪᱟᱢᱯᱟᱹᱭ ᱥᱚᱨᱮᱱ ᱜᱚᱢᱠᱮ᱾ ᱱᱚᱣᱟ ᱢᱟᱹᱱ ᱢᱟᱹᱪᱤ ᱨᱮ ᱥᱮᱴᱮᱨ ᱢᱮᱱᱟᱭᱟ ᱛᱮᱦᱮᱧ ᱡᱟᱦᱟᱸ ᱱᱚᱣᱟ ᱵᱤᱱᱯᱩᱨ ᱵᱤᱫᱷᱟᱱ ᱥᱚᱵᱷᱟ ᱨᱮᱱ ᱵᱤᱫᱷᱟᱭᱚᱠ ᱥᱮ ᱮᱢᱮᱞᱮ ᱰᱟᱠᱛᱟᱨ ᱯᱨᱚᱱᱚᱛ ᱴᱩᱰᱩ ᱜᱚᱢᱠᱮ ᱢᱚᱦᱟᱥᱚᱭ, ᱚᱱᱟ ᱥᱟᱶ ᱥᱟᱶᱛᱮ ᱥᱮᱴᱮᱨ ᱢᱮᱱᱟᱭᱟ ᱨᱟᱭᱯᱩᱨ ᱵᱤᱫᱷᱟᱱ ᱥᱚᱵᱷᱟ ᱨᱮᱱ ᱮᱢᱮᱞᱮ ᱢᱟᱱᱚᱛᱟᱱ ᱠᱷᱮᱛᱨᱚ ᱢᱳᱦᱚᱱ ᱦᱟᱸᱥᱫᱟ ᱜᱚᱢᱠᱮ ᱢᱚᱦᱟᱥᱚᱭ, ᱮᱵᱚᱝ ᱡᱟᱦᱟᱸᱭᱟᱜ ᱥᱟᱹᱦᱤ ᱡᱩᱦᱤ ᱚᱨᱛᱷᱟᱛ ᱫᱷᱟᱹᱨᱛᱤᱯᱩᱨᱤ ᱯᱷᱮᱥᱵᱩᱠ ᱪᱮᱱᱮᱞ ᱨᱮᱱ ᱡᱟᱦᱟᱸ ᱢᱟᱱᱚᱛᱟᱱ ᱡᱟᱦᱟᱸᱭ ᱥᱚᱧᱪᱟᱞᱚᱱᱟᱭᱮᱫᱟᱭ ᱥᱮ ᱞᱟᱹᱞᱟᱹᱭ ᱠᱟᱱᱟᱭ, ᱜᱩᱨᱩ ᱪᱚᱨᱚᱱ ᱥᱚᱨᱮᱱ ᱜᱚᱢᱠᱮ, ᱡᱮᱞᱟ ᱯᱟᱨᱜᱟᱱᱟ ᱨᱟᱭᱥᱮᱱ ᱢᱟᱱᱰᱤ ᱜᱚᱢᱠᱮ, ᱟᱨ ᱥᱟᱶᱛᱟ ᱥᱩᱥᱟᱹᱨᱤᱭᱟᱹ ᱯᱟᱞᱦᱟᱱ ᱥᱚᱨᱮᱱ ᱜᱚᱢᱠᱮ, ᱮᱵᱚᱝ ᱡᱟᱦᱟᱸᱭ ᱛᱮᱦᱮᱧ ᱱᱚᱣᱟ ᱟᱵᱚ ᱥᱩᱨ ᱨᱮ ᱥᱤᱞᱫᱟᱹ, ᱡᱟᱦᱟᱸ ᱫᱚ ᱠᱟᱢᱟᱨᱵᱟᱸᱫᱤ ᱨᱮᱱ ᱜᱚᱡ ᱜᱩᱨ ᱟᱠᱟᱱ ᱥᱟᱹᱫᱷᱩ ᱨᱟᱢᱪᱟᱸᱫᱽ ᱢᱩᱨᱢᱩᱣᱟᱜ ᱡᱟᱸᱜᱟ ᱨᱮ ᱡᱚᱦᱟᱨ ᱮᱢ ᱠᱟᱛᱮ ᱟᱯᱮ ᱥᱟᱢᱟᱝ ᱨᱮ ᱱᱚᱣᱟ ᱯᱚᱥᱪᱤᱢ ᱵᱟᱝᱞᱟ ᱯᱚᱱᱚᱛ ᱨᱮᱱ ᱟᱹᱫᱤᱵᱟᱹᱥᱤ ᱵᱷᱟᱹᱞᱟᱹᱭ ᱢᱚᱱᱛᱨᱤ ᱦᱤᱥᱟᱹᱵ ᱛᱮ ᱢᱤᱫ ᱵᱟᱨ ᱠᱟᱛᱷᱟ ᱞᱟᱹᱭᱤᱧ ᱥᱚᱫᱚᱨ ᱟᱯᱮ ᱠᱟᱱᱟ᱾ ᱮᱵᱚᱝ ᱚᱱᱟ ᱥᱟᱶᱛᱮ ᱛᱮᱦᱮᱧ ᱱᱚᱣᱟ ᱢᱟᱹᱪᱤ ᱨᱮ ᱡᱟᱦᱟᱸ ᱛᱤᱱᱟᱹᱜ ᱢᱟᱪᱮᱫ ᱜᱚᱢᱠᱮ ᱠᱚ ᱢᱮᱱᱟᱜ ᱠᱚᱣᱟ, ᱯᱨᱚᱯᱷᱮᱥᱟᱨ ᱠᱚ ᱢᱮᱱᱟᱜ ᱠᱚᱣᱟ, ᱵᱤᱵᱷᱤᱱᱱᱚ ᱰᱟᱠᱛᱟᱨ ᱠᱚ ᱢᱮᱱᱟᱜ ᱠᱚᱣᱟ, ᱟᱵᱚᱨᱮᱱ ᱡᱟᱦᱟᱸᱭ ᱫᱟᱹᱭ ᱠᱚᱞᱯᱚᱱᱟ ᱦᱟᱸᱥᱫᱟ, ᱩᱱᱤ ᱦᱚᱸ ᱡᱚᱦᱟᱨ ᱪᱟᱞᱟᱭ ᱦᱩᱭᱩᱜᱼᱟ, ᱠᱟᱨᱚᱱ ᱟᱭᱢᱟ ᱫᱤᱱ ᱩᱱᱤᱭᱟᱜ ᱨᱟᱦᱟ ᱵᱚᱱ ᱟᱸᱡᱚᱢ ᱟᱠᱟᱫᱟ᱾ ᱩᱱᱤ ᱫᱟᱹᱭ ᱚᱱᱟ ᱦᱚᱛᱮᱡ ᱛᱮ, ᱠᱟᱨᱚᱱ 30 ᱛᱟᱹᱨᱤᱠᱷ ᱡᱟᱦᱟᱸᱭ ᱨᱟᱡᱽᱡᱚ ᱨᱮᱭᱟᱜ ᱦᱩᱞ ᱢᱟᱦᱟ ᱢᱟᱱᱟᱣ ᱦᱩᱭᱩᱜ ᱠᱟᱱᱟ, ᱚᱱᱟ ᱦᱩᱞ ᱢᱟᱦᱟ ᱫᱚ ᱢᱩᱠᱩᱴᱢᱩᱱᱤᱯᱩᱨ ᱨᱮ ᱦᱩᱭᱩᱜᱼᱟ, ᱚᱨᱛᱷᱟᱛ ᱤᱧᱟᱹᱜ ᱵᱤᱫᱷᱟᱱ ᱥᱚᱵᱷᱟ ᱨᱮ᱾ ᱟᱫᱚ ᱫᱟᱹᱭ ᱱᱚᱝᱠᱟ ᱜᱮ ᱚᱸᱰᱮ ᱦᱚᱸ ᱱᱮᱣᱛᱟ ᱢᱮᱱᱟᱭᱟ᱾ ᱟᱹᱰᱤ ᱟᱹᱰᱤ ᱤᱧᱟᱹᱜ ᱯᱟᱦᱴᱟ ᱠᱷᱚᱱᱟᱜ ᱫᱟᱹᱭ ᱤᱧ ᱥᱟᱨᱦᱟᱣ ᱤᱧ ᱮᱢᱟᱭᱟ᱾ ᱮᱵᱚᱝ ᱡᱟᱦᱟᱸ ᱛᱤᱱᱟᱹᱜ ᱛᱮᱦᱮᱧ ᱱᱚᱰᱮ ᱯᱤᱲ ᱯᱟᱨᱜᱟᱱᱟ, ᱢᱩᱞᱩᱠ ᱯᱟᱨᱜᱟᱱᱟ, ᱯᱚᱱᱚᱛ ᱯᱟᱨᱜᱟᱱᱟ ᱵᱟᱵᱟ ᱛᱟᱠᱚ ᱡᱟᱦᱟᱸᱭ ᱠᱚ ᱱᱚᱰᱮ ᱢᱮᱱᱟᱜ ᱠᱚᱣᱟ, ᱥᱟᱱᱟᱢ ᱠᱚᱜᱮ ᱤᱧᱟᱹᱜ ᱯᱟᱦᱴᱟ ᱠᱷᱚᱱᱟᱜ ᱞᱟᱹᱴᱩ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱤᱧ ᱮᱢᱟ ᱠᱚ ᱠᱟᱱᱟ᱾ ᱚᱱᱟ ᱥᱟᱶᱛᱮ ᱤᱧ ᱨᱮᱱ ᱡᱟᱦᱟᱸᱭ ᱛᱮᱦᱮᱧ ᱱᱚᱣᱟ ᱯᱟᱹᱴᱷᱩᱣᱟᱹ ᱠᱚ, ᱡᱟᱦᱟᱸᱭ ᱵᱟᱹᱵᱩ ᱛᱟᱠᱚ, ᱢᱟᱹᱭ ᱛᱟᱠᱚ, ᱡᱟᱦᱟᱸᱭ ᱦᱚᱛᱮᱡ ᱛᱮ ᱛᱮᱦᱮᱧ ᱱᱚᱣᱟ ᱟᱠᱷᱲᱟ ᱥᱟᱹᱦᱤ ᱡᱩᱦᱤ ᱠᱟᱱᱟ, ᱩᱱᱠᱩ ᱠᱚᱦᱚᱸ ᱤᱧᱟᱹᱜ ᱫᱩᱞᱟᱹᱲ ᱟᱥᱤᱥ ᱤᱧ ᱪᱟᱞ ᱟᱯᱮ ᱠᱟᱱᱟ᱾ আপনারা জানেন যে আজকে পশ্চিমবাংলা ᱚᱨᱛᱷᱟᱛ ᱟᱢᱟᱫᱮᱨ ᱱᱚᱛᱩᱱ ᱥᱚᱨᱠᱟᱨ, ᱱᱟᱣᱟ ᱥᱚᱨᱠᱟᱨᱮ ᱡᱷᱤᱡ ᱟᱠᱟᱫᱮᱭᱟ ᱵᱚᱱ ᱥᱟᱱᱟᱢ ᱠᱚᱣᱟᱜ ᱜᱚᱲᱚ ᱥᱚᱯᱚᱦᱚᱫ ᱛᱮ᱾ ᱟᱨ ᱚᱱᱟ ᱥᱚᱨᱠᱟᱨ ᱨᱮᱱ ᱢᱤᱫ ᱜᱩᱨᱩᱛᱛᱚᱯᱩᱨᱱᱚ ᱥᱮ ᱢᱤᱫ ᱟᱹᱰᱤ ᱟᱹᱰᱤ ᱟᱵᱚᱣᱟᱜ ᱟᱹᱫᱤᱵᱟᱹᱥᱤᱭᱟᱜ ᱵᱷᱟᱹᱞᱟᱹᱭ ᱞᱟᱹᱜᱤᱫ ᱛᱮ ᱤᱧᱟᱹᱜ ᱪᱮᱛᱟᱱ ᱨᱮ ᱥᱚᱨᱠᱟᱨ ᱠᱷᱚᱱ ᱟᱺᱜᱤᱵᱷᱟᱨᱮ ᱞᱟᱫᱮ ᱠᱟᱫᱟ, ᱚᱱᱟ ᱫᱚ ᱟᱯᱮ ᱠᱚᱣᱟᱜ ᱟᱥᱤᱨᱵᱟᱫᱽ ᱥᱮ ᱢᱟᱨᱟᱝ ᱵᱩᱨᱩ ᱡᱟᱦᱮᱨ ᱟᱭᱳ ᱠᱚᱣᱟᱜ ᱟᱥᱤᱨᱵᱟᱫᱽ ᱛᱮ ᱛᱮᱦᱮᱧ ᱱᱚᱣᱟ ᱟᱹᱫᱤᱵᱟᱹᱥᱤᱭᱟᱜ ᱵᱷᱟᱹᱞᱟᱹᱭ ᱫᱚᱯᱛᱚᱨ ᱫᱚ ᱮᱢ ᱦᱩᱭ ᱠᱟᱱᱟ, ᱡᱟᱛᱮ ᱠᱚᱨᱮ ᱟᱜᱟᱢᱤ ᱫᱤᱱ ᱱᱚᱣᱟ ᱵᱷᱟᱹᱞᱟᱹᱭ ᱟᱹᱰᱤ ᱢᱚᱡᱽ ᱛᱮ ᱡᱚᱛᱚ ᱦᱚᱲ ᱛᱮᱵᱚᱱ ᱠᱚᱨᱟᱣ ᱫᱟᱲᱮᱭᱟᱜ ᱢᱟ᱾ আপনারা জানেন, আমি দপ্তরে দায়িত্ব নেওয়ার পরেই আমার প্রথম কাজ ছিল, ᱥᱮ ᱟᱹᱰᱤ ᱫᱤᱱ ᱨᱮᱱᱟᱜ ᱠᱩᱠᱢᱩ ᱛᱟᱦᱮᱸ ᱠᱟᱱ ᱛᱤᱧᱟᱹ ᱡᱮ ᱵᱟᱝᱢᱟ ᱡᱚᱛᱚ ᱥᱳᱥᱟᱞ, ᱡᱟᱦᱟᱸᱭ ᱱᱚᱱ ᱯᱚᱞᱤᱴᱤᱠᱮᱞ ᱚᱨᱜᱟᱱᱟᱭᱡᱮᱥᱚᱱ, ᱡᱟᱦᱟᱸᱭ ᱫᱚ ᱥᱟᱶᱛᱟ ᱱᱤᱭᱮ ᱥᱚᱵ ᱥᱚᱢᱚᱭ ᱠᱚ ᱞᱟᱹᱭ ᱟᱠᱚ, ᱥᱟᱶᱛᱟᱣᱟᱜ ᱵᱷᱟᱹᱞᱟᱹᱭ ᱞᱟᱹᱜᱤᱫ ᱠᱚ ᱡᱟᱦᱟᱸᱭ ᱠᱚ ᱟᱱᱫᱳᱞᱚᱱᱟ, ᱱᱚᱰᱮ ᱟᱵᱚ ᱵᱤᱯᱞᱚᱵ ᱵᱟᱹᱵᱩ ᱥᱮᱴᱮᱨ ᱢᱮᱱᱟᱭᱟ, ᱢᱟᱪᱮᱫ ᱜᱚᱢᱠᱮ ᱵᱤᱯᱞᱚᱵ ᱥᱚᱨᱮᱱ, ᱛᱤᱸᱜᱩᱧ ᱢᱮᱛᱟᱭᱟ᱾ ᱵᱤᱯᱞᱚᱵ ᱜᱚᱢᱠᱮ ᱢᱮᱱᱟᱭᱟ, ᱟᱹᱰᱤ ᱟᱭᱢᱟ, ᱟᱹᱰᱤ ᱡᱳᱨᱮ ᱱᱩᱭ ᱟᱱᱫᱳᱞᱚᱱᱟ, ᱟᱹᱰᱤ ᱥᱟᱶᱛᱟ ᱠᱚ ᱱᱤᱭᱮ ᱟᱹᱰᱤ ᱫᱤᱥ ᱦᱩᱫᱤᱥ ᱥᱮ ᱞᱟᱹᱭᱟᱭ᱾ ᱱᱩᱠᱩ ᱠᱚᱣᱟᱜ ᱤᱭᱟᱹ ᱠᱟᱛᱮᱫ, ᱠᱟᱨᱚᱱ ᱡᱮᱦᱮᱛᱩ ᱟᱯᱱᱟᱨ ᱫᱚ ᱢᱤᱫᱴᱟᱝ ᱨᱟᱡᱽᱟᱹᱨᱤ ᱨᱮᱱ ᱦᱚᱲ ᱠᱟᱱᱟᱢ, ᱨᱟᱡᱽᱟᱹᱨᱤ ᱞᱮᱠᱟ ᱛᱮᱜᱮ ᱪᱟᱞᱟᱜ ᱦᱩᱭᱩᱜᱼᱟ᱾ ᱟᱫᱚ ᱱᱚᱣᱟ ᱜᱮ ᱯᱳᱭᱞᱳ ᱤᱧᱟᱹᱜ ᱛᱟᱦᱮᱸ ᱠᱟᱱᱟ ᱡᱮ ᱯᱚᱥᱪᱤᱢ ᱵᱟᱝᱞᱟ ᱯᱚᱱᱚᱛ ᱨᱮ, পশ্চিমবঙ্গের মধ্যে যত ফেক এসটি সার্টিফিকেট আছে, এগুলোকে আমাকে একবারে নির্মূল করতে হবে। এটাই আমার কাছে প্রথম চ্যালেঞ্জ ছিল। এবং ওই জন্যে ᱚᱱᱟ ᱦᱚᱛᱮᱡ ᱛᱮᱜᱮ ᱯᱳᱭᱞᱳ ᱠᱮᱵᱤᱱᱮᱴ ᱢᱚᱱᱛᱨᱤ ᱥᱚᱯᱚᱛ ᱱᱮᱣᱟᱨ ᱯᱚᱨᱮ, ᱥᱚᱯᱚᱛ ᱦᱟᱛᱟᱣ ᱛᱚᱨᱟ ᱠᱷᱚᱱᱟᱜ ᱜᱮ ᱤᱧᱟᱹᱜ ᱢᱤᱫᱴᱟᱝ ᱜᱮ ᱠᱟᱛᱷᱟ ᱛᱟᱦᱮᱸ ᱠᱟᱱᱟ, ᱟᱢᱤ ᱯᱷᱮᱠ ᱮᱥᱴᱤ ᱥᱟᱨᱴᱤᱯᱷᱤᱠᱮᱴ ᱠᱮ ᱮᱠᱵᱟᱨᱮ ᱥᱮᱥ ᱠᱚᱨᱵᱚ᱾ ᱮᱵᱚᱝ ᱚᱱᱟ ᱞᱟᱹᱜᱤᱫ ᱛᱮ ᱥᱚᱢᱚᱥᱛᱚ ᱯᱨᱤᱱᱥᱤᱯᱟᱞ ᱥᱮᱠᱨᱮᱴᱟᱨᱤ, ᱟᱭᱮᱮᱥ ᱚᱯᱷᱤᱥᱟᱨ ᱠᱚ, ᱥᱟᱱᱟᱢ ᱠᱚ ᱤᱧ ᱱᱩᱠᱩ ᱪᱮᱛᱟᱱ ᱨᱮ ᱯᱨᱚᱪᱚᱱᱰᱚ ᱯᱨᱮᱥᱟᱨ ᱤᱧ ᱠᱨᱤᱭᱮᱴ ᱞᱟᱜᱼᱟ ᱡᱮ ᱚᱵᱤᱞᱚᱢᱵᱮ ᱩᱭᱫᱤᱱ 15 ডেজ মধ্যে আমাকে সমস্ত ডিপার্টমেন্ট থেকে কত, কোন সাব ডিভিশন থেকে কত সার্টিফিকেট ইস্যু হয়েছে, আমাকে রিপোর্ট দিতে হবে, ᱥᱮ ᱤᱧ ᱨᱤᱯᱳᱨᱴ ᱤᱢᱟᱹᱧ ᱦᱩᱭᱩᱜ ᱛᱟᱯᱮᱭᱟ᱾ ᱟᱯᱮ ᱯᱮ ᱧᱮᱞ ᱞᱮᱠᱷᱟᱱ ᱯᱮ ᱚᱵᱟᱠ ᱩᱛᱟᱹᱨᱚᱜᱼᱟ᱾ ᱵᱷᱟᱵᱛᱮ ᱟᱢᱤ ᱡᱮᱢᱚᱱ ᱥᱚᱢᱚᱥᱛᱚ ᱰᱤᱯᱟᱨᱴᱢᱮᱱᱴ, ᱥᱚᱢᱚᱥᱛᱚ ᱡᱮᱞᱟ ᱠᱷᱚᱱᱟᱜ ᱡᱚᱠᱷᱚᱱ ᱤᱧ ᱛᱚᱛᱛᱷᱚ ᱛᱚᱞᱟᱥᱤᱧ ᱦᱟᱛᱟᱣ ᱠᱮᱫᱟ, ᱚᱠᱟ ᱥᱟᱵ ᱰᱤᱵᱷᱤᱥᱚᱱ ᱠᱷᱚᱱ, ᱠᱟᱨᱚᱱ ᱤᱥᱩᱭᱤᱝ ᱚᱛᱷᱚᱨᱤᱴᱤ SDO ᱠᱟᱱᱟᱭ, ᱟᱢᱤ ᱥᱚᱦᱚᱨ ᱛᱚᱞᱟᱥ ᱦᱟᱛᱟᱣ ᱠᱟᱛᱮᱧ ᱧᱮᱞ ᱠᱮᱫᱟ, 12,000 ST ᱡᱟᱦᱟᱸ ᱥᱟᱵ ᱰᱤᱵᱷᱤᱥᱚᱱ ᱨᱮ ᱢᱮᱱᱟᱜ ᱠᱚᱣᱟ, ᱚᱸᱰᱮ ST certificate issue ᱠᱟᱱᱟ 12,500᱾ ᱠᱳᱱᱳ ᱡᱟᱭᱜᱟ ᱨᱮ 60,000 ST, 60,000 ST ᱨᱮ ᱚᱱᱟ ᱡᱟᱭᱜᱟ ᱨᱮ ᱤᱥᱩ ᱠᱟᱱᱟ 59,000᱾ ᱛᱟᱦᱞᱮ ᱱᱚᱜᱼᱚ ᱱᱚᱝᱠᱟᱱᱟᱜ SC 1 ᱞᱟᱠᱷ 20 ᱢᱮᱱᱟᱜ ᱠᱚᱣᱟ, SC ᱚᱸᱰᱮ ᱤᱥᱩ ᱠᱟᱱᱟ 1 ᱞᱟᱠᱷ 23,000 ᱥᱟᱨᱴᱤᱯᱷᱤᱠᱮᱴ᱾ ᱱᱚᱝᱠᱟᱱᱟᱜ ᱯᱚᱥᱪᱤᱢ ᱵᱟᱝᱞᱟ ᱵᱤᱜᱚᱛᱚ ᱥᱚᱨᱠᱟᱨ, ᱡᱟᱦᱟᱸᱭ ᱥᱚᱨᱠᱟᱨ 15 ᱵᱚᱪᱷᱚᱨ, ᱚᱨᱛᱷᱟᱛ ᱫᱩᱣᱟᱨᱮ ᱥᱚᱨᱠᱟᱨᱮᱨ ᱧᱩᱛᱩᱢ ᱠᱟᱛᱮ ᱛᱮᱦᱮᱧ ᱚ-ᱟᱹᱫᱤᱵᱟᱹᱥᱤ ᱠᱚᱭ ᱟᱹᱫᱤᱵᱟᱹᱥᱤ ᱵᱮᱱᱟᱣ ᱟᱠᱟᱫ ᱠᱚᱣᱟᱭ᱾ ᱮᱵᱚᱝ ᱱᱚᱜᱼᱚ ᱱᱚᱣᱟ ᱜᱮ ᱤᱧᱟᱹᱜ ᱱᱩᱭ ᱥᱚᱨᱠᱟᱨ ᱟᱹᱰᱤ ᱪᱮᱛᱟᱱ ᱨᱮ, ᱚᱱᱟ ᱦᱚᱛᱮᱡ ᱛᱮ ᱱᱩᱭ ᱥᱚᱨᱠᱟᱨᱟᱜ ᱵᱤᱨᱩᱫᱽ ᱨᱮ ᱡᱟᱦᱟᱸᱭ ᱠᱚ ᱚᱯᱷᱤᱥᱟᱨ ᱠᱚᱠᱚ ᱤᱥᱩ ᱞᱟᱜᱼᱟ, ᱩᱱᱠᱩᱧ ᱞᱟᱹᱭ ᱟᱠᱟᱫ ᱠᱚᱣᱟ, ᱟᱯᱱᱟᱫᱮᱨ প্রত্যেকে আপনারা কেউ রেহাই পাবেন না, আপনাদের চাকরি যাবে, আমি তাদের পানিশমেন্টের ব্যবস্থা করব। ᱩᱱᱠᱩᱣᱟᱜ ᱥᱟᱥᱛᱤ ᱞᱟᱹᱜᱤᱫ ᱛᱮ ᱤᱧ ᱚᱰᱟᱨ ᱤᱧ ᱮᱢ ᱞᱮᱫᱟ᱾ ᱟᱹᱰᱤ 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 ᱱᱚᱝᱠᱟᱱᱟᱜ ᱯᱚᱫᱚᱠᱷᱮᱯ ᱚᱞᱨᱮᱰᱤᱧ ᱦᱟᱛᱟᱣ ᱟᱠᱟᱫᱟ ᱮᱵᱚᱝ ᱚᱱᱟ ᱞᱟᱹᱜᱤᱫ ᱛᱮ ᱠᱟᱹᱢᱤ ᱪᱟᱞᱟᱜ ᱠᱟᱱᱟ᱾ ᱡᱟᱭᱦᱳᱠ, ᱱᱤᱛᱚᱜ ᱫᱚ ᱢᱤᱫᱴᱟᱝ ᱥᱚᱵᱪᱟᱭᱛᱮ ᱟᱢᱟᱫᱮᱨ ᱵᱷᱟᱵᱽᱵᱟᱨ ᱵᱤᱥᱚᱭ, ᱮᱴᱟᱜ ᱮᱴᱟᱜ ᱱᱚᱭ, ᱪᱟᱹᱢᱯᱟᱹᱭ ᱫᱟ ᱫᱚ ᱢᱩᱠᱷᱭᱟᱹ ᱢᱚᱱᱛᱨᱤ, ᱡᱮᱦᱮᱛᱩ ᱡᱷᱟᱲᱠᱷᱚᱸᱰ ᱯᱨᱚᱫᱮᱥ ᱨᱮᱱ ᱛᱟᱵᱚ, ᱮᱴᱟᱜ ᱨᱟᱡᱽᱡᱚ ᱨᱮᱫᱚ ᱢᱮᱱᱟᱜᱼᱟ TRI, tribal research institute, ᱟᱨ ᱟᱵᱚ ᱯᱚᱥᱪᱤᱢ ᱵᱟᱝᱞᱟ ᱨᱟᱡᱽᱡᱚ ᱨᱮᱫᱚ ᱢᱮᱱᱟᱜᱼᱟ CRI, cultural research institute. ᱟᱵᱚᱣᱟᱜ ᱴᱨᱟᱭᱵᱮᱞᱟᱜ ᱡᱟᱦᱟᱸ ᱤᱱᱯᱷᱨᱟᱥᱴᱨᱟᱠᱪᱟᱨ ᱥᱮ ᱯᱚᱨᱤᱠᱟᱴᱷᱟᱢᱳ, ᱚᱱᱟ ᱫᱚ ᱵᱟᱹᱱᱩᱜ ᱛᱟᱵᱚᱱᱟ ᱟᱵᱚ ᱱᱚᱣᱟ ᱵᱮᱝᱜᱚᱞ ᱨᱮ᱾ ᱠᱟᱨᱚᱱ ᱟᱵᱚᱣᱟᱜ ᱡᱮ ᱚᱠᱚᱭᱟᱜ ᱢᱮᱱᱟᱜᱼᱟ, BC cum BCW, block PO cum BCW, SDO, ᱡᱮᱞᱟ ᱨᱮ ᱢᱮᱱᱟᱭᱟ BCW᱾ ᱟᱵᱚᱣᱟᱜ ᱱᱤᱡᱮᱥᱥᱚ, ᱠᱟᱨᱚᱱ ᱚᱸᱰᱮ ᱫᱚ ᱠᱳᱱᱳ ᱴᱨᱟᱭᱵᱮᱞ ᱚᱯᱷᱤᱥᱟᱨ ᱫᱚ ᱵᱟᱹᱱᱩᱜ ᱠᱚ ᱛᱟᱵᱚᱱᱟ᱾ ᱵᱞᱚᱠ ᱨᱮ ᱚᱠᱚᱭᱮ ᱠᱟᱹᱢᱤᱭᱟ? ᱡᱮᱞᱟ ᱨᱮ ᱵᱤᱰᱤᱳ ᱚᱯᱷᱤᱥ ᱨᱮ ᱚᱠᱚᱭᱮ ᱧᱮᱞᱟ ᱴᱨᱟᱭᱵᱮᱞᱟᱜ? ᱡᱮᱞᱟ ᱨᱮ ᱵᱟᱹᱱᱩᱜᱼᱟ, ᱥᱴᱮᱴ ᱨᱮ ᱵᱟᱹᱱᱩᱜᱼᱟ, ᱥᱩᱫᱷᱩ ᱢᱟᱛᱨᱚ ᱢᱤᱫᱴᱟᱝ ᱢᱮᱱᱟᱜᱼᱟ, ᱴᱨᱟᱭᱵᱮᱞ ᱰᱮᱵᱷᱞᱚᱯᱢᱮᱱᱴ, ᱚᱨᱛᱷᱟᱛ ᱵᱚᱦᱚᱜ ᱫᱚ ᱟᱯᱱᱟᱨ ᱴᱷᱮᱱ ᱟᱨ ᱟᱢᱟᱜ ᱦᱚᱲᱢᱚ ᱫᱚ ᱵᱤᱥᱤᱰᱟᱵᱽᱞᱤᱭᱩ ᱴᱷᱮᱱ᱾ ᱱᱚᱜᱼᱚ ᱱᱚᱝᱠᱟᱱᱟᱜ ᱫᱚᱯᱛᱚᱨ ᱟᱵᱚᱣᱟᱜ ᱵᱤᱜᱚᱛᱚ ᱥᱚᱨᱠᱟᱨ ᱠᱚ ᱱᱚᱣᱟ ᱠᱚ ᱠᱳᱱᱳ ᱫᱤᱥ ᱦᱩᱫᱤᱥ ᱵᱟᱠᱚ ᱧᱮᱞ ᱟᱠᱟᱫᱟ, ᱚᱠᱚᱭ ᱦᱚᱸ ᱵᱟᱠᱚ ᱞᱟᱹᱭ ᱟᱠᱟᱫᱟ ᱱᱚᱜᱼᱚ ᱱᱚᱝᱠᱟᱱᱟᱜ ᱫᱟᱢᱟᱱᱟᱜ ᱠᱟᱛᱷᱟ, ᱥᱮ ᱚᱠᱚᱭ ᱦᱚᱸ ᱟᱯᱮᱭᱟᱜ ᱵᱟᱯᱮ ᱵᱟᱲᱟᱭ ᱯᱮ᱾ ᱱᱚᱰᱮ ᱢᱚᱱᱛᱨᱤᱭ ᱛᱟᱦᱮᱸ ᱠᱟᱱᱟᱭ ᱵᱤᱨᱵᱟᱦᱟ, ᱚᱱᱟ ᱫᱷᱟᱨᱮ ᱨᱮ ᱥᱚᱱᱫᱷᱟ ᱨᱟᱱᱤ, ᱚᱸᱰᱮ ᱨᱟᱱᱤᱵᱟᱸᱫᱷ ᱨᱮ ᱡᱳᱥᱱᱟ, ᱚᱠᱚᱭ ᱦᱚᱸ ᱱᱚᱝᱠᱟᱱᱟᱜ ᱡᱮ ᱱᱚᱣᱟ ᱟᱹᱫᱤᱵᱟᱹᱥᱤᱭᱟᱜ ᱵᱷᱟᱹᱞᱟᱹᱭ ᱞᱟᱹᱜᱤᱫ ᱛᱮ, ᱟᱹᱫᱤᱵᱟᱹᱥᱤᱭᱟᱜ ᱢᱚᱡᱽ ᱤᱧ ᱠᱟᱹᱢᱤᱭᱟ, ᱵᱟᱨᱥᱤᱧ ᱞᱟᱹᱜᱤᱫ ᱮᱢ ᱛᱟᱦᱮᱸ ᱠᱟᱱᱟ, ᱠᱟᱹᱢᱤᱭᱟ ᱢᱚᱡᱽ ᱵᱷᱟᱹᱭ ᱥᱟᱶᱛᱟ ᱞᱟᱹᱜᱤᱫ ᱛᱮ ᱢᱚᱡᱽ ᱠᱟᱹᱢᱤ ᱢᱮ, ᱛᱚᱵᱮ ᱮᱱᱟ ᱟᱢ ᱢᱟᱹᱱᱢᱤ ᱠᱚ ᱧᱩᱛᱩᱢ ᱢᱮᱭᱟ, ᱛᱚᱵᱮ ᱮᱱᱟ ᱟᱢ ᱥᱟᱨᱟ ᱡᱤᱵᱚᱱ ᱢᱟᱹᱱᱢᱤ ᱛᱟᱞᱟᱨᱮ ᱵᱟᱧᱪᱟᱣ ᱮᱢ ᱛᱟᱦᱮᱱᱟ᱾ ᱵᱟᱠᱷᱟᱱ ᱫᱚ ᱛᱮᱦᱮᱧ ᱪᱮᱞᱮ ᱦᱚᱸ ᱟᱢ ᱠᱷᱳᱡᱽ ᱠᱷᱚᱵᱚᱨ ᱵᱟᱭ ᱦᱟᱛᱟᱣ ᱛᱟᱢᱟ᱾ ᱛᱮᱦᱮᱧ ᱱᱩᱠᱩ ᱱᱚᱜᱼᱚ ᱱᱚᱝᱠᱟᱱᱟᱜ ᱟᱵᱚᱣᱟᱜ ᱠᱚ ᱠᱟᱹᱢᱤ ᱠᱟᱫᱟ, ᱡᱟᱦᱟᱸ ᱫᱚ ᱠᱳᱱᱳ ᱫᱤᱱ, ᱠᱳᱱᱳ ᱢᱚᱧᱪᱚ ᱨᱮ, ᱠᱳᱱᱳ ᱟᱹᱫᱤᱵᱟᱹᱥᱤ ᱱᱤᱭᱮ ᱚᱠᱚᱭ ᱦᱚᱸ ᱠᱳᱱᱳ ᱠᱟᱛᱷᱟ ᱵᱟᱠᱚ ᱞᱟᱹᱭ ᱠᱟᱫᱟ᱾ আমি ভাবতে অবাক লাগে আজকে কোন জায়গায়। আমি সমস্ত অর্ডার করে দিয়েছি, যেমন ᱟᱵᱚᱣᱟᱜ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱠᱚ ᱞᱟᱹᱜᱤᱫ ᱟᱜᱟᱢᱤ 2027 ᱥᱟᱞ 1 ᱡᱟᱱᱩᱣᱟᱨᱤ ᱫᱚ ᱵᱩᱠ ᱰᱮ ᱠᱟᱱᱟ᱾ ᱯᱨᱚᱛᱛᱮᱠᱮ 2027 ᱥᱟᱞ ᱛᱷᱮᱠᱮ ᱯᱚᱥᱪᱤᱢ ᱵᱟᱝᱞᱟ ᱯᱚᱱᱚᱛ ᱨᱮ ᱡᱚᱛᱚ ᱟᱹᱫᱤᱵᱟᱹᱥᱤ ᱦᱳᱥᱴᱮᱞ ᱢᱮᱱᱟᱜᱼᱟ, ᱥᱚᱢᱚᱥᱛᱚ ᱦᱳᱥᱴᱮᱞ ᱤᱧ ᱠᱷᱩᱞᱟᱹᱣ ᱞᱟᱹᱜᱤᱫ ᱛᱮ ᱥᱚᱢᱚᱥᱛᱚ ᱟᱫᱷᱤᱠᱟᱨᱤᱠ ᱠᱚ ᱤᱧᱤᱧ ᱞᱟᱹᱭ ᱟᱠᱟᱫ ᱠᱚᱣᱟ, ᱮᱵᱚᱝ ᱯᱨᱚᱛᱛᱮᱠᱴᱤ ᱟᱹᱫᱤᱵᱟᱹᱥᱤ ᱯᱚᱥᱪᱤᱢ ᱵᱟᱝᱞᱟ ᱨᱮ ᱦᱳᱥᱴᱮᱞ ᱠᱷᱩᱞᱟᱹᱜᱼᱟ᱾ ᱮᱵᱚᱝ ᱚᱱᱟ ᱫᱚᱯᱛᱚᱨ ᱨᱮᱱᱟᱜ ᱴᱟᱠᱟ, ᱤᱧᱟᱹᱜ ᱫᱚᱯᱛᱚᱨ ᱴᱨᱟᱭᱵᱮᱞ ᱰᱮᱵᱷᱞᱚᱯᱢᱮᱱᱴ ᱰᱤᱯᱟᱨᱴᱢᱮᱱᱴ ᱨᱮᱱᱟᱜ ᱫᱚᱯᱛᱚᱨ ᱨᱮᱱᱟᱜ ᱴᱟᱠᱟ ᱚᱞᱨᱮᱰᱤᱧ ᱮᱞᱚᱴᱢᱮᱱᱴ ᱟᱠᱟᱫᱟ᱾ ᱱᱤᱛᱚᱜ ᱨᱮᱜᱮ ᱯᱚᱱᱚᱛ ᱵᱟᱹᱵᱩᱧ ᱞᱟᱹᱭ ᱠᱟᱣᱫᱮᱭᱟ ᱡᱮ ᱛᱮᱦᱮᱧ ᱱᱚᱣᱟ ᱯᱨᱚᱛᱛᱮᱠᱴᱤ ᱡᱮᱞᱟ ᱨᱮ ᱟᱭᱢᱟ ᱟᱭᱢᱟ ᱠᱟᱨᱳᱲ ᱠᱟᱨᱳᱲ ᱴᱟᱠᱟ ᱤᱧ ᱚᱞᱨᱮᱰᱤᱧ ᱮᱞᱚᱴᱢᱮᱱᱴ ᱟᱠᱟᱫᱟ, ᱮᱢ ᱟᱠᱟᱫ ᱠᱚᱣᱟᱹᱧ ᱡᱮ ᱚᱸᱰᱮ ᱨᱮᱱᱟᱜ ᱯᱨᱚᱛᱛᱮᱠᱴᱤ ᱰᱤᱮᱢ, ᱡᱟᱦᱟᱸᱭ ᱮᱥᱰᱤᱳ ᱮᱵᱚᱝ ᱯᱨᱚᱛᱛᱮᱠᱮ ᱮᱭᱤᱪᱮᱢ, ᱦᱮᱰᱢᱟᱥᱴᱟᱨ ᱠᱚ ᱡᱟᱦᱟᱸᱭ ᱡᱟᱦᱟᱸᱭ ᱤᱧ ᱴᱷᱮᱱ ᱠᱚ ᱪᱟᱞᱟᱜ ᱠᱟᱱᱟ, ᱡᱚᱛᱚ ᱦᱚᱲᱤᱧ ᱢᱮᱛ ᱟᱠᱟᱫ ᱠᱚᱣᱟ ᱡᱮ আপনারা অবিলম্বে আপনার স্কুল পেডে আমাকে জানান, হোস্টেলের কোন জায়গায় কোন সমস্যা আছে, কি করতে হবে, কোথায় রিনোভেশন করতে হবে, ᱚᱨᱛᱷᱟᱛ ᱱᱟᱣᱟ ᱠᱟᱨᱛᱮ ᱵᱮᱱᱟᱣ ᱦᱩᱭᱩᱜᱼᱟ ᱥᱮ ᱪᱤᱠᱟᱹᱭ ᱦᱩᱭᱩᱜᱼᱟ, ᱚᱱᱟ ᱠᱚ ᱥᱟᱱᱟᱢ ᱤᱧ ᱴᱷᱮᱱ ᱪᱟᱞᱟᱜ ᱢᱟ, ᱤᱧ ᱴᱟᱠᱟ ᱟᱯᱮᱧ ᱮᱢᱟ ᱯᱮᱭᱟ᱾ ᱡᱟᱦᱟᱸᱭ ᱦᱳᱥᱴᱮᱞ ᱨᱮ ᱛᱚᱠᱛᱚᱯᱳᱥ ᱵᱟᱹᱱᱩᱜᱼᱟ, ᱦᱚᱸᱜᱼᱚ ᱱᱚᱣᱟ ᱵᱚᱨᱥᱟ ᱫᱤᱱ, ᱫᱟᱜ ᱡᱟᱹᱲᱤ ᱫᱤᱱ, ᱟᱵᱚᱨᱮᱱ ᱜᱤᱫᱽᱨᱟᱹ ᱠᱚ ᱦᱳᱥᱴᱮᱞ ᱨᱮ ᱚᱛ ᱨᱮ ᱥᱮᱫ ᱥᱮᱫ ᱡᱟᱭᱜᱟ ᱨᱮᱠᱚ ᱜᱤᱛᱤᱡᱟ᱾ ᱟᱫᱚᱧ ᱢᱮᱱᱫᱟ, ᱚᱱᱠᱟᱱᱟᱜ ᱡᱩᱫᱤ ᱠᱳᱱᱳ ᱦᱳᱥᱴᱮᱞ ᱛᱟᱦᱮᱱᱟ, ᱤᱧ ᱪᱤᱴᱷᱤᱭᱟᱹᱧ ᱯᱮ, ᱯᱨᱚᱛᱛᱮᱠᱴᱤ ᱜᱤᱫᱽᱨᱟᱹ ᱩᱱᱠᱩ ᱞᱟᱹᱜᱤᱫ ᱛᱮ ᱛᱚᱠᱛᱚᱯᱳᱥ ᱥᱮ ᱪᱳᱣᱠᱤ ᱤᱧᱟᱹᱜ ᱫᱚᱯᱛᱚᱨ ᱠᱷᱚᱱ ᱵᱮᱱᱟᱣ ᱠᱟᱛᱮ, ᱡᱟᱛᱮ ᱠᱚᱨᱮ ᱢᱚᱡᱽ ᱛᱮ ᱩᱱᱠᱩ ᱜᱤᱫᱽᱨᱟᱹ ᱠᱚ ᱡᱟᱹᱯᱤᱫ ᱫᱟᱲᱮᱭᱟᱜ ᱢᱟ, ᱛᱟᱦᱮᱱ ᱢᱟᱠᱚ ᱟᱨ ᱠᱚ ᱯᱟᱲᱦᱟᱣ ᱫᱟᱲᱮᱭᱟᱜ ᱢᱟ, ᱱᱚᱣᱟ ᱦᱚᱸ ᱤᱧ ᱵᱮᱵᱚᱥᱛᱷᱟᱧ ᱦᱟᱛᱟᱣ ᱟᱠᱟᱫᱟ᱾ ᱡᱟᱦᱟᱸ ᱛᱤᱱᱟᱹᱜ ᱟᱯᱮ ᱵᱟᱲᱟᱭᱟ ᱡᱮ ᱛᱮᱦᱮᱧ, ᱠᱟᱨᱚᱱ ᱠᱷᱮᱞᱳ ᱤᱱᱰᱤᱭᱟ, ᱠᱚᱭᱮᱠ ᱫᱤᱱ ᱞᱟᱦᱟᱨᱮ ᱢᱚᱦᱟᱢᱮᱰᱟᱱ ᱠᱞᱟᱵᱽ ᱤᱧ ᱪᱟᱞᱟᱣ ᱞᱮᱱᱟ, ᱠᱚ ᱱᱮᱣᱛᱟ ᱤᱫᱤ ᱞᱤᱫᱤᱧᱟ᱾ ᱠᱷᱮᱞᱳ ᱤᱱᱰᱤᱭᱟ ᱨᱮ ᱟᱵᱚᱨᱮᱱ ᱮᱠᱮᱱ ᱥᱟᱱᱛᱟᱲ ᱜᱤᱫᱽᱨᱟᱹ ᱠᱚ ᱠᱷᱮᱞᱟ, ᱯᱷᱩᱴᱵᱚᱞᱟᱨ ᱠᱷᱮᱞᱳ ᱤᱱᱰᱤᱭᱟ᱾ ᱚᱸᱰᱮ ᱮᱠᱮᱱ ᱥᱟᱱᱛᱟᱲ ᱜᱤᱫᱽᱨᱟᱹ ᱢᱮᱱᱟᱜ ᱠᱚᱣᱟ, ᱮᱵᱚᱝ ᱩᱱᱠᱩ ᱞᱟᱹᱜᱤᱫ ᱛᱮ ᱟᱜᱟᱢᱤ ᱫᱤᱱ ᱱᱚᱣᱟ ᱟᱵᱚ ᱯᱚᱥᱪᱤᱢ ᱵᱟᱝᱞᱟ ᱠᱷᱚᱱᱟᱜ ᱡᱟᱛᱮ ᱠᱚᱨᱮ ᱟᱵᱚᱨᱮᱱ ᱟᱹᱫᱤᱵᱟᱹᱥᱤ, ᱠᱟᱨᱚᱱ ᱠᱷᱮᱞ ᱫᱚ ᱟᱹᱫᱤᱵᱟᱹᱥᱤ ᱜᱤᱫᱽᱨᱟᱹ ᱠᱚᱣᱟᱜ, ᱟᱵᱚ ᱜᱮ ᱵᱮᱥᱤ ᱵᱚᱱ ᱠᱟᱞᱪᱟᱨᱟ, ᱟᱵᱚᱨᱮᱱ ᱴᱨᱟᱭᱵᱮᱞ ᱵᱤᱵᱷᱤᱱᱱᱚ ᱱᱚᱨᱛᱷ ᱵᱮᱝᱜᱚᱞ ᱥᱮ ᱟᱵᱚᱣᱟᱜ ᱥᱟᱣᱩᱛᱷ ᱵᱮᱝᱜᱚᱞ, ᱩᱱᱠᱩ ᱠᱚ ᱡᱟᱛᱮ ᱠᱚᱨᱮ ᱟᱜᱟᱢᱤ ᱫᱤᱱ ᱢᱚᱡᱽ ᱢᱚᱡᱽ ᱠᱞᱟᱵᱽ ᱨᱮᱠᱚ ᱠᱷᱮᱞ ᱢᱟ, ᱮᱵᱚᱝ ᱩᱱᱠᱩᱣᱟᱜ ᱡᱟᱦᱟᱸ ᱟᱸᱜᱼᱥᱟᱨ ᱥᱮ ᱟᱵᱚᱣᱟᱜ ᱫᱚ ᱛᱤᱨ ᱫᱷᱚᱱᱩᱠ ᱡᱟᱦᱟᱸ ᱛᱤᱨᱚᱱᱫᱟᱡᱽ ᱯᱨᱚᱛᱤᱡᱳᱜᱤᱛᱟ, ᱱᱚᱣᱟ ᱠᱚ ᱡᱟᱦᱟᱸᱭ ᱠᱚ ᱟᱵᱚᱨᱮᱱ ᱜᱤᱫᱽᱨᱟᱹ ᱠᱚ, ᱮᱱᱦᱤᱞᱳᱜ ᱤᱧ ᱞᱟᱹᱭ ᱠᱟᱫᱟ, ᱡᱩᱫᱤ ᱟᱯᱮᱭᱟᱜ ᱠᱳᱱᱳ ᱚᱨᱛᱷᱚ ᱡᱮ ᱠᱳᱱᱳ ᱴᱟᱠᱟ ᱯᱚᱭᱥᱟ ᱟᱱᱟᱴ ᱡᱩᱫᱤ ᱟᱯᱮᱭᱟᱜ ᱦᱩᱭᱩᱜᱼᱟ, ᱟᱯᱮ ᱴᱨᱟᱭᱵᱮᱞ ᱰᱤᱯᱟᱨᱴᱢᱮᱱᱴ ᱨᱮ ᱦᱤᱡᱩᱜ ᱯᱮ, ᱤᱧ ᱢᱤᱛᱟᱹᱧ ᱯᱮ, ᱤᱧᱟᱹᱜ ᱫᱚᱯᱛᱚᱨ ᱠᱷᱚᱱᱟᱜ ᱟᱯᱮ ᱴᱟᱠᱟᱧ ᱮᱢᱟ ᱯᱮᱭᱟ, ᱡᱟᱛᱮ ᱠᱚᱨᱮ ᱟᱜᱟᱢᱤ ᱫᱤᱱ ᱨᱮ ᱞᱟᱦᱟ ᱯᱮ ᱥᱮᱱ ᱫᱟᱲᱮᱭᱟᱜᱼᱟ᱾ ᱱᱚᱝᱠᱟ ᱞᱮᱠᱟ ᱤᱧ ᱦᱚᱸ ᱩᱱᱠᱩ ᱢᱟᱱᱮ ᱥᱟᱦᱚᱥ ᱥᱮ ᱚᱱᱠᱟ ᱞᱮᱠᱟ ᱩᱱᱠᱩ ᱟᱥᱤᱨᱵᱟᱫᱽ ᱤᱧ ᱮᱢ ᱟᱠᱟᱫ ᱠᱚᱣᱟ᱾ ᱟᱨ ᱱᱚᱣᱟ ᱟᱵᱚ ᱟᱹᱫᱤᱵᱟᱹᱥᱤ ᱮᱞᱟᱠᱟ ᱞᱟᱹᱜᱤᱫ ᱛᱮ ᱛᱮᱦᱮᱧ ᱡᱟᱦᱟᱸ ᱚᱞᱨᱮᱰᱤ ᱡᱟᱦᱟᱸ ᱥᱟᱱᱛᱟᱲᱤ ᱢᱤᱰᱤᱭᱟᱢ ᱟᱵᱚᱣᱟᱜ ᱡᱟᱦᱟᱸ ᱞᱮᱠᱷᱟ ᱯᱚᱲᱟ ᱪᱟᱞᱟᱜ ᱠᱟᱱᱟ, ᱠᱟᱨᱚᱱ ᱱᱚᱰᱮ ᱪᱟᱸᱫᱲᱟ ᱥᱠᱩᱞ ᱨᱮᱱ ᱢᱟᱪᱮᱫ ᱢᱮᱱᱟᱭᱟ ᱫᱷᱚᱨᱚᱢ ᱫᱟᱥ ᱵᱟᱹᱵᱩ, ᱡᱟᱦᱟᱸ ᱫᱚ ᱤᱧ ᱚᱞᱨᱮᱰᱤ ᱥᱟᱛ ᱟᱴ ᱡᱚᱱ ᱟᱞᱮ ᱯᱷᱩᱞᱠᱩᱥᱢᱟᱹ, ᱠᱷᱟᱛᱲᱟ, ᱚᱱᱟ ᱠᱚᱨᱮ ᱠᱷᱚᱱ ᱥᱟᱱᱟᱢ ᱥᱚᱱᱟᱛᱚᱱ ᱵᱟᱹᱵᱩ ᱛᱟᱠᱚ ᱡᱟᱦᱟᱸ ᱪᱤᱠᱤ ᱱᱤᱭᱮ ᱠᱚ ᱥᱚᱵ ᱥᱚᱢᱚᱭ ᱠᱚ ᱪᱚᱨᱪᱟᱭᱟᱠᱚ, আমাদের আদিবাসীদের অলচিকির মাধ্যমে যেসব ছেলেমেয়েরা আজকে স্কুলে, আজকে মাধ্যমিক, উচ্চ মাধ্যমিক দিচ্ছে, ᱚᱱᱟ ᱞᱟᱹᱜᱤᱫ ᱛᱮ ᱡᱟᱦᱟᱸᱭ ᱵᱳᱭ ᱠᱚ, ᱠᱟᱨᱚᱱ ᱵᱤᱜᱚᱛᱚ ᱫᱤᱱ ᱨᱮ ᱱᱚᱰᱮᱧ ᱧᱮᱞ ᱟᱠᱟᱫᱟ ᱡᱮ ᱵᱳᱭ ᱵᱟᱝ ᱠᱷᱟᱹᱛᱤᱨ ᱛᱮ ᱥᱚᱢᱚᱥᱛᱚ ᱯᱨᱚᱛᱛᱮᱠᱴᱤ ᱯᱩᱡᱟᱹ ᱪᱷᱩᱴᱤ ᱨᱮ ᱱᱚᱜᱼᱚ ᱱᱚᱣᱟ ᱯᱷᱩᱞᱠᱩᱥᱢᱟᱹ ᱞᱟᱛᱟᱨ ᱨᱮ ᱰᱷᱮᱠᱤᱠᱟᱴᱟ ᱥᱠᱩᱞ ᱨᱮ ᱱᱚᱰᱮ ᱴᱨᱮᱱᱤᱝ ᱠᱚ ᱮᱢᱟ ᱠᱚᱣᱟ, ᱯᱟᱲᱦᱟᱣ ᱠᱚᱣᱟ ᱠᱚ᱾ ᱱᱚᱨᱛᱷ ᱵᱮᱝᱜᱚᱞ, ᱢᱟᱞᱫᱟ, ᱫᱤᱱᱟᱡᱽᱯᱩᱨ ᱠᱷᱚᱱ ᱜᱤᱫᱽᱨᱟᱹ ᱦᱮᱡ ᱠᱟᱛᱮ 550 ᱚᱵᱫᱤ ᱪᱷᱟᱛᱨᱚ ᱦᱮᱡ ᱠᱟᱛᱮ ᱱᱚᱣᱟ ᱥᱟᱱᱟᱢ ᱯᱨᱚᱯᱷᱮᱥᱟᱨ ᱠᱚ, ᱥᱠᱩᱞ ᱢᱟᱪᱮᱫ ᱠᱚ ᱚᱸᱰᱮ ᱥᱮᱱ ᱠᱟᱛᱮᱫ ᱠᱚ ᱠᱳᱪᱤᱝ ᱠᱚ ᱮᱢᱟ ᱠᱚ ᱠᱟᱱᱟ, ᱵᱳᱭ ᱵᱟᱝ ᱠᱷᱟᱹᱛᱤᱨ ᱛᱮ᱾ ᱤᱧ ᱠᱚᱭᱮᱠ ᱫᱤᱱ ᱞᱟᱦᱟ ᱨᱮᱜᱮ, 7-8 ᱫᱤᱱ ᱞᱟᱦᱟ ᱨᱮᱜᱮ ᱱᱩᱠᱩ ᱥᱟᱱᱟᱢ ᱟᱵᱚ ᱱᱚᱣᱟ ᱮᱞᱟᱠᱟ ᱨᱮᱱ ᱢᱟᱪᱮᱫ ᱜᱚᱢᱠᱮ ᱠᱚᱧ ᱱᱮᱣᱛᱟ ᱞᱮᱫ ᱠᱚᱣᱟ ᱡᱮ ᱟᱯᱮ ᱢᱟ ᱧᱮᱞ ᱯᱮ, ᱴᱨᱟᱭᱵᱮᱞ ᱰᱤᱯᱟᱨᱴᱢᱮᱱᱴ ᱠᱷᱚᱱᱟᱜ ᱤᱧ ᱟᱯᱮᱧ ᱜᱚᱲᱚ ᱥᱚᱯᱚᱦᱚᱫ ᱤᱧ ᱮᱢᱟ ᱯᱮ ᱠᱟᱱᱟ, ᱤᱧ ᱴᱟᱠᱟᱧ ᱮᱢᱟ ᱯᱮᱭᱟ, ᱡᱟᱛᱮ ᱠᱚᱨᱮ ᱟᱜᱟᱢᱤ 2027 ᱨᱮ ᱡᱟᱦᱟᱸᱭ ᱜᱤᱫᱽᱨᱟᱹ ᱯᱚᱨᱤᱠᱠᱷᱟ ᱠᱚ ᱮᱢᱟ, ᱩᱱᱠᱩ ᱵᱤᱱᱟᱹ ᱵᱳᱭ ᱛᱮ ᱡᱮᱱᱚ ᱟᱞᱚ ᱯᱚᱨᱤᱠᱠᱷᱟ ᱠᱚ ᱮᱢᱟ, ᱟᱨ ᱚᱱᱠᱟ ᱞᱮᱠᱟ ᱠᱳᱪᱤᱝ ᱟᱞᱚ, ᱮᱠᱫᱚᱢ ᱱᱤᱡᱮᱨ ᱥᱠᱩᱞ ᱨᱮᱜᱮ ᱠᱚ ᱯᱟᱲᱦᱟᱣ ᱢᱟ᱾ ᱱᱚᱣᱟ ᱵᱳᱭ ᱞᱟᱹᱜᱤᱫ ᱛᱮ ᱱᱩᱠᱩ ᱦᱚᱦᱚ ᱠᱟᱛᱮᱫ ᱚᱞᱨᱮᱰᱤ ᱚᱱᱟ ᱯᱨᱤᱱᱴ ᱩᱱᱠᱩ ᱡᱟᱛᱮ ᱠᱚᱨᱮ ᱠᱚ ᱴᱨᱟᱱᱥᱞᱮᱴ ᱢᱟ, ᱮᱵᱚᱝ ᱯᱨᱤᱱᱴ ᱦᱩᱭ ᱠᱟᱛᱮᱫ ᱰᱤᱥᱮᱢᱵᱚᱨ ᱢᱚᱫᱽᱫᱷᱮ ᱨᱮᱜᱮ ᱱᱩᱠᱩ ᱯᱨᱚᱛᱛᱮᱠᱴᱤ ᱜᱤᱫᱽᱨᱟᱹ ᱠᱚ ᱥᱟᱱᱛᱟᱞᱤ ᱵᱳᱭ ᱠᱚ ᱧᱟᱢ ᱢᱟ, ᱚᱞᱪᱤᱠᱤ ᱵᱳᱭ ᱟᱠᱚ ᱛᱟᱞᱟᱨᱮ ᱪᱟᱞᱟᱜ ᱞᱟᱹᱜᱤᱫ ᱛᱮ ᱤᱧ ᱚᱞᱨᱮᱰᱤ ᱤᱧ ᱱᱚᱣᱟ ᱤᱧ ᱢᱮᱱ ᱟᱠᱟᱫ ᱠᱚᱣᱟ᱾ ᱟᱨ ᱚᱱᱟ ᱞᱟᱹᱜᱤᱫ ᱛᱮ 1 ᱡᱩᱞᱟᱭ ᱠᱷᱚᱱᱟᱜ ᱟᱵᱟᱨ ᱠᱟᱹᱢᱤ ᱪᱟᱞᱟᱜᱼᱟ ᱮᱵᱚᱝ ᱪᱷᱟᱯᱟ ᱪᱟᱞᱟᱜᱼᱟ ᱯᱨᱮᱥ ᱨᱮ᱾ ᱟᱜᱟᱢᱤ ᱢᱚᱫᱽᱫᱷᱮ ᱨᱮᱜᱮ ᱱᱚᱣᱟ ᱱᱤᱭᱟᱹ ᱥᱟᱞ ᱢᱚᱫᱽᱫᱷᱮ ᱨᱮ ᱵᱳᱭ ᱮᱢ ᱨᱮᱱᱟᱜ ᱤᱧ ᱵᱮᱵᱚᱥᱛᱷᱟᱧ ᱦᱟᱛᱟᱣ ᱟᱠᱟᱫᱟ᱾ ᱥᱟᱱᱟᱢ, ᱠᱟᱨᱚᱱ ᱯᱮ ᱵᱟᱲᱟᱭᱟ, 11 ᱥᱮ 12 ᱨᱮᱱᱟᱜ ᱵᱳᱭ ᱮᱠᱷᱚᱱᱳ ᱥᱮᱠᱮᱱᱰ ᱥᱮᱢᱤᱥᱴᱟᱨ, ᱛᱷᱟᱨᱰ ᱥᱮᱢᱤᱥᱴᱟᱨ ᱟᱨ ᱯᱷᱳᱨᱛᱷ ᱥᱮᱢᱤᱥᱴᱟᱨ 2026 ᱨᱮ ᱮᱠᱷᱚᱱᱳ ᱟᱹᱣᱨᱤ ᱪᱷᱟᱯᱟᱜᱼᱟ᱾ ᱚᱱᱟ ᱞᱟᱹᱜᱤᱫ ᱦᱚᱸ ᱱᱚᱣᱟ ᱥᱟᱱᱟᱢ ᱠᱚ ᱯᱚᱫᱚᱠᱷᱮᱯ ᱦᱟᱛᱟᱣ ᱦᱩᱭ ᱠᱟᱱᱟ, ᱡᱟᱛᱮ ᱠᱚᱨᱮ ᱱᱚᱣᱟ ᱵᱳᱭ ᱠᱚ ᱮᱠᱟᱰᱮᱢᱤᱠ ᱢᱟᱫᱽᱫᱷᱚᱢ ᱨᱮ ᱱᱚᱰᱮ ᱪᱷᱟᱯᱟ ᱥᱚᱫᱚᱨᱚᱜ ᱢᱟ᱾ ᱟᱨ ᱟᱜᱟᱢᱤ ᱥᱮᱥᱮᱱ ᱠᱷᱚᱱ ᱜᱮ ᱟᱵᱚᱣᱟᱜ ᱡᱟᱦᱟᱸ ᱟᱹᱫᱤᱵᱟᱹᱥᱤ ᱥᱚᱢᱟᱡᱽ ᱨᱮᱭᱟᱜ ᱫᱤᱨᱜᱷᱚ ᱫᱤᱱ ᱨᱮᱱᱟᱜ ᱫᱟᱹᱵᱤ, ᱥᱟᱱᱛᱟᱞᱤ ᱢᱤᱰᱤᱭᱟᱢ ᱥᱮ ᱥᱟᱱᱛᱟᱞᱤ ᱵᱳᱨᱰ ᱜᱚᱴᱷᱚᱱ, ᱚᱱᱟ ᱚᱱᱟᱨᱮᱵᱮᱞ CM, আমি CMকে অনুরোধ করেছি এবং এই সান্তালি মিডিয়ামে একাডেমিক বোর্ড আমরা গঠন করব। এটা আমার কাছে চ্যালেঞ্জের বিষয় আছে, আপনাদেরকে এটা আমি আশ্বস্ত করছি। এবং আমি ᱟᱹᱰᱤ ᱞᱟᱦᱟ ᱠᱷᱚᱱᱟᱜ ᱡᱚᱠᱷᱚᱱ ᱜᱮ ᱥᱩᱵᱷᱟᱥ ᱥᱚᱨᱠᱟᱨ ᱢᱟᱱᱚᱛᱟᱱ ᱥᱤᱠᱠᱷᱟ ᱢᱚᱱᱛᱨᱤ ᱛᱟᱦᱮᱸ ᱠᱟᱱᱟ, ᱜᱚᱵᱷᱚᱨᱱᱢᱮᱱᱴ ᱚᱯᱷ ᱤᱱᱰᱤᱭᱟ, ᱢᱳᱫᱤ ᱥᱚᱨᱠᱟᱨ ᱨᱮᱱ, ᱛᱚᱠᱷᱚᱱ ᱠᱷᱚᱱ ᱜᱮ ᱤᱧᱟᱹᱜ ᱟᱹᱰᱤ ᱦᱚᱲ ᱞᱮ ᱠᱩᱠᱢᱩᱭ ᱛᱟᱦᱮᱸᱫ ᱡᱮ ᱥᱟᱱᱛᱟᱞᱤ ᱤᱭᱩᱱᱤᱵᱷᱟᱨᱥᱤᱴᱤ, ᱴᱨᱟᱭᱵᱮᱞ ᱤᱭᱩᱱᱤᱵᱷᱟᱨᱥᱤᱴᱤ ᱵᱮᱱᱟᱣ ᱞᱟᱹᱜᱤᱫ ᱛᱮ ᱟᱹᱰᱤ ᱠᱩᱨᱩᱢᱩᱴᱩ ᱛᱟᱦᱮᱸ ᱠᱟᱱᱟ ᱤᱧᱟᱹᱜ ᱟᱹᱰᱤ ᱫᱤᱱ ᱨᱮᱱᱟᱜ᱾ ᱮᱵᱚᱝ CM ᱥᱟᱦᱮᱵ ᱤᱧ ᱯᱳᱭᱞᱳ ᱨᱮᱜᱮᱧ ᱢᱮᱛᱟᱫᱮ ᱛᱟᱦᱮᱸᱫ ᱡᱮ আমাদের আদিবাসী ইউনিভার্সিটি, ট্রাইবেল ইউনিভার্সিটি স্যার আপনাকে করতে হবে। ᱛᱚᱠᱷᱚᱱ ᱤᱧᱮ ᱢᱮᱛᱟᱫᱤᱧ ᱛᱟᱦᱮᱸᱫ, আপনি জমি দেখুন, হ্যাঁ, কোথায় করতে হবে। ᱟᱫᱚᱧ ᱢᱮᱱᱫᱟ, জমি পাওয়া যাবে, আপনি অন্তত প্রথম বাজেটে আমাদের আদিবাসী সমাজকে বার্তা দিন, যে আদিবাসী সমাজ জানুক যে বিজেপি সরকার যারা বিগত দিনে ᱡᱟᱦᱟᱸᱭ ᱠᱚᱠᱚ ᱢᱮᱱ ᱠᱟᱫᱟ ᱵᱤᱡᱮᱯᱤ ᱥᱚᱨᱠᱟᱨ ᱫᱚ ᱟᱹᱫᱤᱵᱟᱹᱥᱤ ᱵᱤᱨᱳᱫᱷᱤ, ᱛᱮᱦᱮᱧ ᱩᱱᱠᱩ ᱞᱟᱹᱜᱤᱫ ᱛᱮ ᱡᱮ ᱵᱟᱝ, ᱟᱹᱫᱤᱵᱟᱹᱥᱤ ᱞᱟᱹᱜᱤᱫ ᱫᱚ ᱥᱩᱫᱷᱩᱭ ᱪᱤᱱᱛᱟᱹᱭᱟ ᱵᱤᱡᱮᱯᱤ ᱥᱚᱨᱠᱟᱨ᱾ ᱟᱨ ᱳᱭ ᱡᱚᱱᱱᱮ ᱛᱮᱦᱮᱧ ᱟᱯᱮ ᱯᱮ ᱵᱩᱡᱽ ᱟᱠᱟᱫᱟ, ᱟᱭᱢᱟ ᱟᱭᱢᱟ ᱚᱠᱚᱭ ᱥᱚᱨᱠᱟᱨ ᱦᱚᱸ ᱴᱨᱟᱭᱵᱮᱞ ᱤᱭᱩᱱᱤᱵᱷᱟᱨᱥᱤᱴᱤ ᱢᱤᱫᱴᱟᱝ ᱠᱟᱛᱷᱟ ᱵᱟᱠᱚ ᱞᱟᱹᱭ ᱠᱟᱫᱟ᱾ ᱱᱩᱭ ᱵᱤᱡᱮᱯᱤ ᱥᱚᱨᱠᱟᱨ, ᱱᱟᱣᱟ ᱥᱚᱨᱠᱟᱨ ᱦᱮᱡ ᱠᱟᱛᱮ ᱯᱳᱭᱞᱳ ᱨᱮᱜᱮ ᱟᱞᱮ ᱞᱮ, ᱯᱳᱭᱞᱳ ᱵᱟᱡᱮᱴ ᱨᱮᱜᱮ ᱱᱚᱣᱟ ᱡᱷᱟᱲᱜᱨᱟᱢ ᱡᱮᱞᱟ ᱨᱮ ᱟᱹᱫᱤᱵᱟᱹᱥᱤ ᱤᱭᱩᱱᱤᱵᱷᱟᱨᱥᱤᱴᱤ ᱞᱮ ᱟᱞᱮ ᱞᱮ ᱵᱟᱪᱷᱱᱟᱣ ᱠᱟᱫᱟ ᱮᱵᱚᱝ ᱟᱜᱟᱢᱤ ᱫᱤᱱ ᱱᱚᱣᱟ ᱵᱮᱱᱟᱣ ᱨᱟᱠᱟᱵ ᱦᱩᱭᱩᱜᱼᱟ, ᱡᱟᱛᱮ ᱠᱚᱨᱮ ᱟᱵᱚᱣᱟᱜ ᱥᱚᱢᱚᱥᱛᱚ ᱥᱟᱝᱥᱠᱨᱤᱛᱤᱠ ᱱᱚᱰᱮ ᱟᱵᱚᱨᱮᱱ ᱜᱤᱫᱽᱨᱟᱹ ᱠᱚ ᱞᱮᱠᱷᱟ ᱯᱚᱲᱟ ᱥᱮᱬᱟ ᱠᱟᱛᱮᱫ ᱟᱠᱚᱣᱟᱜ ᱱᱤᱡᱮᱨ ᱡᱟᱸᱜᱟ ᱛᱮᱠᱚ ᱛᱤᱸᱜᱩ ᱫᱟᱲᱮᱭᱟᱜ ᱢᱟ, ᱱᱚᱣᱟ ᱟᱞᱮ ᱥᱚᱨᱠᱟᱨ ᱯᱟᱦᱴᱟ ᱠᱷᱚᱱ ᱞᱮ ᱵᱮᱵᱚᱥᱛᱷᱟ ᱞᱮ ᱦᱟᱛᱟᱣ ᱠᱟᱫᱟ᱾ ᱱᱚᱜᱼᱚ ᱱᱚᱝᱠᱟᱱᱟᱜ ᱟᱭᱢᱟ ᱟᱭᱢᱟ ᱯᱚᱫᱚᱠᱷᱮᱯ ᱟᱜᱟᱢᱤ ᱫᱤᱱ ᱨᱮ ᱦᱟᱛᱟᱣ ᱦᱩᱭ ᱠᱟᱱᱟ᱾ ᱟᱨ ᱟᱥᱟᱭᱟᱹᱧ ᱡᱟᱦᱟᱸ ᱟᱯᱮ ᱠᱚᱣᱟᱜ ᱢᱤᱫᱴᱟᱝ ᱠᱟᱛᱷᱟ ᱤᱧᱟᱹᱜ ᱫᱚᱯᱛᱚᱨ ᱥᱮ ᱞᱟᱹᱭᱫᱟᱹᱧ ᱡᱮ ᱥᱟᱱᱛᱟᱲ ᱥᱮ ᱟᱹᱫᱤᱵᱟᱹᱥᱤ ᱠᱚ ᱞᱟᱹᱜᱤᱫ ᱥᱟᱱᱟᱢ ᱜᱮ ᱞᱟᱹᱜᱤᱫ ᱤᱧ ᱫᱚ ᱢᱚᱱᱛᱨᱤ ᱫᱚ ᱵᱟᱝ ᱠᱟᱹᱱᱟᱹᱧ᱾ ᱯᱨᱚᱛᱛᱮᱠᱮ ᱟᱥᱤᱨᱵᱟᱫᱽ ᱟᱯᱮ ᱨᱮᱱ ᱵᱚᱭᱦᱟ ᱠᱚ ᱞᱮᱠᱟᱜᱮ ᱥᱮ ᱯᱮᱲᱟ ᱞᱮᱠᱟ ᱠᱟᱱ ᱛᱮᱜᱮ ᱢᱤᱱᱟᱹᱧᱟ᱾ ᱟᱨ ᱠᱳᱞᱠᱟᱛᱟ ᱡᱮ ᱠᱳᱱᱳ ᱚᱥᱩᱵᱤᱫᱷᱟ ᱟᱯᱮᱭᱟᱜ ᱱᱚᱣᱟ ᱡᱟᱦᱟᱸ ᱛᱤᱱᱟᱹᱜ ᱱᱚᱰᱮ ᱢᱮᱱᱟᱜ ᱯᱮᱭᱟ ᱥᱮ ᱟᱨᱦᱚᱸ ᱯᱮ ᱠᱳᱱᱳ ᱡᱩᱫᱤ ᱟᱯᱮᱭᱟᱜ ᱮᱴᱠᱮᱴᱚᱬᱮ ᱦᱩᱭᱩᱜᱼᱟ, কারো চিকিৎসা, কারো ছেলে মেয়েকে কলকাতায় ভর্তি করার জন্য, সমস্ত এখানে যত ᱟᱹᱫᱤᱵᱟᱹᱥᱤ ᱥᱩᱵᱳᱫᱷᱤᱭᱟᱹ ᱵᱚᱭᱦᱟ ᱢᱤᱥᱨᱟ ᱠᱚᱯᱮ ᱦᱮᱡ ᱟᱠᱟᱱᱟ, ᱥᱮ ᱢᱟᱹᱱ ᱢᱟᱹᱪᱤ ᱨᱮ ᱡᱟᱦᱟᱸᱭ ᱠᱚᱜᱮ ᱢᱮᱱᱟᱜ ᱠᱚᱣᱟ, ᱡᱟᱦᱟᱸᱭ ᱠᱚ আমার কাছে আপনারা যাবেন, ওই বাংলো আমার কাছে রাজভবনের পাশে আমার বাংলো আছে, ওই বাংলোতে যাবেন। আপনাদের জন্য আমি আজকে বলছি, ওই বাড়িটা সমস্ত সমাজের লোকের যে বাড়ি, ওটা আমার বাড়ি নয়, আমার বাংলো নয়। আমি যতদিন ওই বাড়িতে থাকবো, ওই বাড়ির অধিকার আপনাদের, আপনার ছেলে মেয়ে কলকাতায় পড়াশোনা করবে। আমাদের ওখানে সমস্ত আমার বাংলো থেকে ᱥᱮ ᱤᱧᱟᱹᱜ ᱚᱲᱟᱜ, ᱚᱱᱟ ᱵᱟᱝᱞᱳ ᱚᱲᱟᱜ ᱨᱮ ᱛᱟᱦᱮᱸ ᱠᱟᱛᱮᱫ ᱟᱯᱮ ᱠᱚᱣᱟᱜ ᱰᱟᱠᱛᱟᱨ ᱠᱚᱨᱮ, ᱟᱯᱮ ᱠᱚ ᱪᱤᱠᱤᱛᱥᱟ ᱞᱟᱹᱜᱤᱫ ᱛᱮ, ᱟᱯᱮ ᱠᱚᱨᱮᱱ ᱜᱤᱫᱽᱨᱟᱹ ᱠᱳᱞᱠᱟᱛᱟ ᱨᱮ ᱠᱚᱞᱮᱡᱽ ᱨᱮ ᱡᱮ ᱠᱳᱱᱳ ᱯᱟᱲᱦᱟᱜ ᱞᱟᱹᱜᱤᱫ ᱛᱮ ᱟᱯᱮ ᱚᱸᱰᱮ ᱯᱮ ᱪᱟᱞᱟᱜᱼᱟ᱾ ᱤᱧᱟᱹᱜ ᱚᱲᱟᱜ ᱫᱩᱣᱟᱹᱨ ᱫᱚ ᱡᱷᱤᱡ ᱜᱮᱭᱟ, ᱟᱯᱮ ᱠᱚ ᱞᱟᱹᱜᱤᱫ, ᱥᱟᱶᱛᱟ ᱞᱟᱹᱜᱤᱫ ᱡᱷᱤᱡ ᱢᱮᱱᱟᱜᱼᱟ ᱤᱧᱟᱹᱜ ᱚᱱᱟ ᱫᱚ, ᱚᱲᱟᱜ ᱫᱚ᱾ ᱢᱟ ᱮᱱᱠᱷᱟᱱ ᱟᱯᱮ ᱠᱚᱧ ᱱᱮᱣᱛᱟᱭᱮᱫ ᱯᱮᱭᱟ᱾ ᱡᱮ ᱠᱳᱱᱳ ᱥᱚᱢᱚᱥᱥᱟ ᱨᱮ, ᱡᱮ ᱠᱳᱱᱳ ᱟᱯᱮᱭᱟᱜ ᱟᱱᱟᱴ, আপনাদের সমস্যা হলে আমাকে জানাবেন। আমি সর্বতোভাবে, আমি যতদিন দপ্তরে থাকবো, যতদিন আমি আপনাদের কাছে আজকে এই মঞ্চতে আপনাদের বলেছি, আমি সমাজের সাথে, আদিবাসী মানুষের পাশে আছি, থাকবো, ভবিষ্যতেও আছি। এইটুকু বলে সকলকে আমি ᱥᱟᱱᱟᱢ ᱠᱚᱜᱮ ᱡᱚᱦᱟᱨ, ᱱᱚᱢᱚᱥᱠᱟᱨ জানিয়ে আমি আমার এই সংক্ষিপ্ত বক্তব্য শেষ করছি। সিধু কানু জিতকার, বিরসা মুন্ডা জিতকার, ফুলো ঝানো জিতকার। হ্যাঁ, সমস্ত সবাইকে জোহার জানাচ্ছি। কারণ এইরকম আমার অনেক প্রোগ্রাম আছে, এখন মেদিনীপুরে আছে, তারপরে কলকাতা আছে, কালকে কোলাঘাটে হয়ে যাব কলকাতা। প্রত্যেক দিন সাতটি আটটি করে প্রোগ্রাম করতে হয় আমাকে কন্টিনিউ। সকাল থেকে রাত্রি 12টা 1টা পর্যন্ত আমার কাছে মানুষ আসে। সকাল ভোর 5টার থেকে আমার কাছে লাইন দেয়। ᱵᱷᱳᱨ 5ᱴᱟ ᱠᱷᱚᱱ ᱠᱚ ᱦᱤᱡᱩᱜᱼᱟ, ᱵᱟᱥ ᱵᱷᱟᱲᱟ ᱠᱟᱛᱮᱫ ᱤᱧᱟᱹᱜ ᱚᱲᱟᱜ ᱠᱚ ᱦᱤᱡᱩᱜᱼᱟ᱾ ᱱᱚᱰᱮ ᱦᱚᱸ ᱪᱮᱫ, ᱠᱳᱞᱠᱟᱛᱟ ᱨᱮᱦᱚᱸ ᱪᱮᱫ, ᱨᱟᱱᱤᱵᱟᱸᱫᱷ ᱨᱮᱦᱚᱸ ᱪᱮᱫ, ᱵᱚᱨᱫᱷᱚᱢᱟᱱ ᱨᱮᱦᱚᱸ ᱪᱮᱫ, ᱥᱚᱵ ᱥᱚᱢᱚᱭ ᱜᱮ ᱢᱟᱱᱮ ᱦᱚᱸᱜᱼᱚ ᱱᱚᱝᱠᱟ ᱢᱟᱹᱱᱢᱤ ᱠᱚ ᱦᱤᱡᱩᱜᱼᱟ ᱤᱧ ᱴᱷᱮᱱ᱾ ᱚᱱᱟ ᱠᱚᱫᱚ ᱤᱧ ᱴᱷᱮᱱ ᱦᱚᱲ ᱠᱚ ᱦᱤᱡᱩᱜᱼᱟ᱾ ᱟᱨ ᱥᱟᱱᱟᱢ ᱨᱮᱱ ᱱᱚᱣᱟ ᱯᱨᱚᱛᱛᱮᱠᱴᱤ ᱡᱷᱟᱲᱜᱨᱟᱢ, ᱢᱮᱫᱽᱱᱤᱯᱩᱨ, ᱯᱩᱨᱩᱞᱤᱭᱟ, ᱵᱟᱸᱠᱩᱲᱟ, ᱵᱚᱨᱫᱷᱚᱢᱟᱱ, ᱦᱩᱜᱽᱞᱤ, ᱵᱤᱨᱵᱷᱩᱢ, ᱡᱚᱛᱚ ᱨᱮ, ᱚᱠᱟᱨᱮ ᱡᱚᱛᱚ ᱨᱳᱜᱤ ᱵᱷᱚᱨᱛᱤ ᱞᱟᱹᱜᱤᱫ ᱚᱠᱚᱭ ᱴᱷᱮᱱ ᱦᱚᱸ ᱵᱟᱠᱚ ᱪᱟᱞᱟᱜᱼᱟ᱾ ᱢᱟ ᱯᱷᱳᱱᱟᱭ ᱢᱮ ᱠᱷᱩᱫᱤᱨᱟᱢ ᱴᱩᱰᱩ, ᱯᱤᱡᱤ ᱨᱮ ᱵᱷᱚᱨᱛᱤ ᱮᱢᱟᱭᱟ, ᱟᱨᱡᱤ ᱠᱚᱨ ᱨᱮ ᱵᱷᱚᱨᱛᱤ ᱮᱢᱟᱭᱟ, ᱱᱮᱥᱱᱟᱞ ᱨᱮ ᱵᱷᱚᱨᱛᱤᱭᱟ, ᱥᱤᱮᱢᱥᱤ ᱨᱮ ᱵᱷᱚᱨᱛᱤ, ᱯᱮᱥᱮᱱᱴ ᱡᱚᱛᱚ ᱦᱚᱲ ᱠᱚ ᱥᱩᱫᱷᱩ ᱟᱯᱱᱟᱨ ᱴᱷᱮᱱ ᱠᱚ ᱦᱤᱡᱩᱜᱼᱟ᱾ ᱡᱟᱭᱦᱳᱠ, ᱢᱟ ᱟᱭᱢᱟ ᱟᱭᱢᱟ ᱠᱟᱛᱷᱟ ᱞᱟᱹᱭ ᱠᱤᱫᱟᱹᱧ, ᱡᱩᱫᱤ ᱵᱟᱹᱲᱛᱤᱧ ᱞᱟᱹᱭᱟ, ᱥᱟᱱᱟᱢ ᱠᱚᱜᱮ ᱵᱚᱭᱦᱟ ᱥᱮ ᱢᱚᱱ ᱠᱟᱛᱮ ᱯᱮ ᱤᱠᱟᱹᱧ ᱠᱷᱚᱡᱚᱜ ᱠᱟᱱᱟ᱾ ᱦᱮᱸ, ᱢᱟ ᱮᱱᱠᱷᱟᱱ ᱥᱟᱱᱟᱢ ᱠᱚᱜᱮ ᱡᱚᱦᱟᱨ᱾ Thank you.